ᱥᱟᱱᱛᱟᱲᱤ ᱯᱟᱹᱨᱥᱤ ᱛᱮ ᱢᱟᱨᱟᱝ ᱥᱮᱱ ᱚᱞᱚᱜ ᱯᱟᱲᱦᱟᱣ ᱨᱮᱱᱟᱜ ᱫᱟᱣ ᱵᱟᱝ ᱠᱚ ᱧᱟᱢ ᱮᱫᱟ᱾ ᱟᱨ ᱚᱱᱟ ᱠᱷᱟᱹᱛᱤᱨ ᱜᱮ ᱩᱱᱠᱩ ᱯᱟᱹᱴᱷᱩᱣᱟᱹ ᱠᱚ ᱨᱟᱡᱽ ᱰᱟᱦᱟᱨ ᱡᱟᱸᱜᱮ ᱫᱟᱨᱟᱢ ᱠᱟᱛᱮ ᱵᱤᱨᱳᱫᱷ ᱠᱚ ᱥᱚᱫᱚᱨ ᱟᱠᱟᱫᱟ᱾ ᱦᱳᱭ, ᱱᱩᱠᱩ ᱞᱟᱦᱟ ᱛᱮᱦᱚᱸ ᱵᱟᱠᱚ ᱠᱷᱚᱡᱽ ᱞᱮᱱᱟ ᱡᱮ ᱟᱵᱚ ᱟᱹᱫᱤᱵᱟᱹᱥᱤ ᱥᱮ ᱥᱟᱱᱛᱟᱲ ᱠᱚᱣᱟᱜ ᱡᱟᱛᱮ ᱰᱮᱵᱷᱞᱚᱯ ᱦᱩᱭᱩᱜ ᱥᱮ ᱩᱱᱱᱚᱛᱚ ᱦᱩᱭᱩᱜ ᱢᱟ᱾ ᱛᱤᱦᱤᱧ ᱩᱱᱠᱩ ᱨᱮᱱ ᱡᱟᱹᱛ ᱵᱷᱟᱭ ᱦᱚᱸ ᱛᱤᱦᱤᱧ ᱵᱟᱠᱚ ᱠᱷᱚᱡᱚᱜ ᱠᱟᱱᱟ᱾ ᱚᱱᱟ ᱛᱮᱜᱮ ᱛᱤᱦᱤᱧ ᱟᱵᱚ ᱵᱟᱨ ᱵᱟᱨ ᱠᱷᱚᱡᱽ ᱠᱟᱛᱮ ᱦᱚᱸ ᱟᱵᱚ ᱡᱟᱦᱟᱸ ᱞᱟᱹᱜᱤᱫ ᱛᱤᱦᱤᱧ ᱥᱟᱝᱵᱤᱫᱷᱟᱱᱤᱠ ᱚᱫᱷᱤᱠᱟᱨ ᱠᱟᱱ ᱛᱟᱵᱚᱱᱟ ᱟᱵᱚ ᱛᱤᱦᱤᱧ, ᱟᱨ ᱱᱚᱰᱮ ᱫᱚ ᱦᱟᱸᱜ ᱱᱩᱠᱩ ᱠᱳᱱᱳ ᱢᱚᱛᱮ ᱵᱟᱠᱚ ᱠᱷᱚᱡᱚᱜ ᱠᱟᱱᱟ ᱡᱮ ᱟᱵᱚ ᱟᱹᱫᱤᱵᱟᱹᱥᱤ ᱥᱟᱱᱛᱟᱲ ᱡᱟᱛᱮ ᱵᱚᱱ ᱞᱟᱦᱟᱜ ᱢᱟ᱾ ᱟᱨ ᱟᱵᱚ ᱵᱚᱱ ᱵᱟᱰᱟᱭᱟ ᱡᱚᱝᱜᱚᱞ ᱢᱚᱦᱚᱞ ᱫᱚ ᱠᱟᱛᱷᱟᱡ ᱟᱵᱚ ᱥᱟᱱᱛᱟᱲᱟᱜ ᱨᱟᱡᱽ ᱠᱟᱱᱟ᱾ ᱱᱚᱰᱮ ᱨᱮᱠᱚ ᱡᱚᱛᱚ ᱠᱚ ᱟᱵᱚᱨᱮᱱ ᱮᱢᱮᱞᱮ, ᱮᱢᱯᱤ, ᱢᱚᱱᱛᱨᱤ ᱠᱚ, ᱠᱤᱱᱛᱩ ᱱᱚᱰᱮ ᱜᱮ ᱡᱩᱫᱤ ᱱᱚᱝᱠᱟ ᱡᱩᱫᱤ ᱚᱵᱮᱵᱚᱥᱛᱷᱟ ᱢᱮᱱᱟᱜ ᱠᱷᱟᱡ, ᱛᱟᱦᱞᱮ ᱯᱚᱥᱪᱤᱢ ᱵᱚᱝᱜᱚ ᱯᱚᱱᱚᱛ ᱨᱮ ᱪᱮᱫ ᱢᱮᱱᱟᱜᱼᱟ ᱥᱚᱦᱚᱡᱮ ᱵᱚᱱ ᱜᱩᱱᱟᱹᱱ ᱫᱟᱲᱮᱭᱟᱜ ᱠᱟᱱᱟ᱾ ᱡᱷᱟᱲᱜᱨᱟᱢ ᱡᱮᱞᱟ ᱥᱟᱵᱩᱞᱢᱟᱨᱟ ᱥᱟᱱᱛᱷᱟᱞᱤ ᱢᱤᱰᱤᱭᱟᱢ ᱡᱩᱱᱤᱭᱟᱨ ᱦᱟᱭ ᱥᱠᱩᱞ ᱨᱮᱱ ᱯᱟᱹᱴᱷᱩᱣᱟᱹ ᱠᱚ ᱰᱟᱦᱟᱨ ᱡᱟᱸᱜᱮ ᱠᱟᱛᱮ ᱵᱤᱨᱳᱫᱷ ᱠᱚ ᱥᱚᱫᱚᱨ ᱠᱮᱫᱟ᱾ ᱚᱡᱮ ᱫᱚ ᱩᱱᱠᱩ ᱚᱱᱟ ᱤᱛᱩᱱ ᱟᱥᱲᱟ ᱠᱷᱚᱱ 8 ᱪᱟᱱᱟᱪ ᱨᱮᱱᱟᱜ ᱵᱤᱰᱟᱹᱣ ᱮᱢ ᱠᱟᱛᱮ ᱠᱚ ᱯᱟᱥ ᱟᱣᱩᱴ ᱟᱠᱟᱱᱟ, ᱢᱮᱱᱠᱷᱟᱱ ᱚᱱᱟ ᱤᱛᱩᱱ ᱟᱥᱲᱟ ᱨᱮ 8 ᱪᱟᱱᱟᱪ ᱦᱟᱹᱵᱤᱡ ᱜᱮ ᱢᱮᱱᱟᱜᱼᱟ, ᱡᱟᱦᱟᱸ ᱠᱷᱟᱹᱛᱤᱨ ᱩᱱᱠᱩ ᱥᱟᱱᱛᱟᱲᱤ ᱯᱟᱹᱨᱥᱤ ᱛᱮ ᱢᱟᱨᱟᱝ ᱥᱮᱱ ᱚᱞᱚᱜ ᱯᱟᱲᱦᱟᱣ ᱨᱮᱱᱟᱜ ᱫᱟᱣ ᱵᱟᱝ ᱠᱚ ᱧᱟᱢ ᱮᱫᱟ᱾ ᱟᱨ ᱚᱱᱟ ᱠᱷᱟᱹᱛᱤᱨ ᱜᱮ ᱩᱱᱠᱩ ᱯᱟᱹᱴᱷᱩᱣᱟᱹ ᱠᱚ ᱨᱟᱡᱽ ᱰᱟᱦᱟᱨ ᱡᱟᱸᱜᱮ ᱫᱟᱨᱟᱢ ᱠᱟᱛᱮ ᱵᱤᱨᱳᱫᱷ ᱠᱚ ᱥᱚᱫᱚᱨ ᱟᱠᱟᱫᱟ᱾ ᱟᱨ ᱱᱚᱣᱟ ᱠᱚ ᱤᱫᱤ ᱠᱟᱛᱮ ᱜᱮ ᱛᱮᱦᱮᱧ ᱥᱟᱢᱮᱞᱟᱭ ᱥᱟᱺᱦᱤᱡ ᱵᱚᱱ ᱜᱟᱯᱟᱞ ᱢᱟᱨᱟᱣᱟ᱾ ᱟᱨ ᱚᱱᱟ ᱠᱷᱟᱹᱛᱤᱨ ᱛᱮ ᱱᱤᱛᱚᱜ ᱤᱧ ᱥᱟᱶ ᱡᱚᱯᱲᱟᱣ ᱢᱮᱱᱟᱜ ᱠᱤᱱᱟ ᱯᱨᱚᱯᱷᱮᱥᱚᱨ ᱵᱟᱯᱤ ᱥᱚᱨᱮᱱ, ᱡᱚᱯᱲᱟᱣ ᱢᱮᱱᱟᱭᱟ ᱨᱤᱥᱟᱨᱪ ᱥᱠᱚᱞᱟᱨ ᱠᱟᱱᱩ ᱢᱟᱨᱟᱱᱰᱤ᱾ ᱵᱟᱱᱟᱨ ᱜᱚᱢᱠᱮ ᱜᱮ ᱡᱚᱦᱟᱨ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱥᱟᱱᱟᱢ ᱠᱚᱜᱮ ᱡᱚᱦᱟᱨ᱾ ᱜᱚᱢᱠᱮ, ᱛᱮᱦᱮᱧ ᱡᱟᱦᱟᱸ ᱞᱮᱠᱟ ᱧᱮᱞ ᱮᱱᱟ, ᱥᱟᱵᱚᱞᱢᱟᱨᱟ ᱥᱟᱱᱛᱟᱲᱤ ᱢᱤᱰᱤᱭᱟᱢ ᱥᱠᱩᱞ ᱨᱮ ᱱᱚᱜᱼᱚᱭ ᱱᱚᱝᱠᱟ ᱯᱟᱹᱴᱷᱩᱣᱟᱹ ᱜᱤᱫᱽᱨᱟᱹ ᱠᱚ ᱨᱟᱡᱽ ᱰᱟᱦᱟᱨ ᱠᱚ ᱡᱟᱸᱜᱮ ᱫᱟᱨᱟᱢ ᱞᱮᱫ ᱛᱟᱦᱮᱱᱟ᱾ ᱩᱱᱠᱩᱣᱟᱜ ᱫᱟᱹᱵᱤ ᱦᱩᱭᱩᱜ ᱠᱟᱱᱟ ᱡᱮ 8 ᱪᱟᱱᱟᱪ ᱯᱚᱨ ᱠᱷᱚᱱ ᱩᱱᱠᱩ ᱯᱟᱲᱦᱟᱣ ᱞᱟᱹᱜᱤᱫ ᱫᱟᱣ ᱵᱟᱝ ᱠᱚ ᱧᱟᱢ ᱮᱫᱟ᱾ ᱱᱚᱣᱟ ᱫᱚ ᱥᱩᱫᱷᱩ ᱢᱤᱫᱴᱟᱝ ᱥᱠᱩᱞ ᱨᱮᱱᱟᱜ ᱜᱷᱚᱴᱚᱱᱟ ᱠᱟᱱᱟ, ᱱᱚᱝᱠᱟᱱᱟᱜ ᱜᱷᱚᱴᱚᱱ ᱠᱤᱱᱛᱩ ᱜᱚᱴᱟ ᱯᱚᱥᱪᱤᱢ ᱵᱚᱝᱜᱚ ᱨᱮ ᱧᱮᱞᱚᱜ ᱠᱟᱱᱟ᱾ ᱯᱩᱭᱞᱩ ᱨᱮᱜᱮᱧ ᱪᱟᱞᱟᱜᱼᱟ ᱵᱟᱯᱤ ᱜᱚᱢᱠᱮ ᱴᱷᱮᱱ᱾ ᱜᱚᱢᱠᱮ, ᱟᱢ ᱫᱚ ᱥᱳᱥᱟᱞ ᱣᱟᱨᱠ ᱥᱟᱞᱟᱜ, ᱥᱚᱢᱟᱡᱽ ᱥᱩᱥᱟᱹᱨ ᱠᱟᱹᱢᱤ ᱥᱟᱞᱟᱜ ᱡᱚᱯᱲᱟᱣ ᱢᱮᱱᱟᱜ ᱢᱮᱭᱟ᱾ ᱱᱚᱝᱠᱟᱱᱟᱜ ᱟᱱᱫᱳᱞᱚᱱ ᱟᱹᱰᱤ ᱫᱷᱟᱣ ᱟᱵᱚ ᱵᱚᱱ ᱧᱮᱞ ᱟᱠᱟᱫᱟ, ᱢᱮᱱᱠᱷᱟᱱ ᱤᱱᱟᱹ ᱛᱟᱭᱚᱢ ᱦᱚᱸ ᱥᱟᱱᱛᱟᱲᱤ ᱢᱤᱰᱤᱭᱟᱢ ᱥᱠᱩᱞ ᱠᱚᱨᱮ ᱧᱮᱞᱚᱜ ᱠᱟᱱᱟ ᱱᱚᱝᱠᱟᱱᱟᱜ ᱦᱟᱞᱚᱛ᱾ ᱢᱟᱪᱮᱫ ᱵᱟᱹᱱᱩᱜ ᱠᱚᱣᱟ, ᱩᱱᱠᱩ ᱚᱠᱛᱚ ᱨᱮ ᱯᱩᱛᱷᱤ ᱵᱟᱝ ᱠᱚ ᱧᱟᱢ ᱮᱫᱟ, ᱟᱨᱦᱚᱸ ᱟᱹᱰᱤ ᱞᱮᱠᱟᱱᱟᱜ ᱮᱴᱠᱮᱴᱚᱬᱮ᱾ ᱟᱹᱵᱤᱱᱟᱜ ᱪᱮᱫ ᱢᱚᱱᱮ ᱦᱩᱭᱩᱜ ᱠᱟᱱᱟ, ᱱᱚᱜᱼᱚᱭ ᱡᱟᱦᱟᱸ ᱠᱚ ᱟᱱᱫᱳᱞᱚᱱ ᱦᱩᱭᱩᱜ ᱠᱟᱱᱟ, ᱤᱱᱟᱹ ᱛᱟᱭᱚᱢ ᱠᱤ ᱥᱚᱞᱦᱮᱜ ᱠᱟᱱᱟ ᱱᱚᱣᱟ ᱮᱴᱠᱮᱴᱚᱬᱮ ᱠᱚ? ᱡᱟᱭᱦᱳᱠ, ᱛᱮᱦᱮᱧ ᱥᱮᱴᱮᱨ ᱟᱠᱟᱱ ᱥᱚᱧᱪᱟᱞᱚᱠ ᱢᱮᱰᱟᱢ, ᱛᱚᱛᱥᱚ ᱟᱵᱚ ᱥᱟᱱᱟᱢ ᱫᱚᱨᱥᱚᱠ ᱠᱚᱜᱮ ᱢᱤᱫᱴᱮᱡ ᱠᱟᱛᱷᱟᱧ ᱢᱮᱱᱟ ᱡᱮ ᱢᱤᱫᱴᱮᱡ ᱯᱨᱚᱵᱟᱫ ᱢᱮᱱᱟᱜᱼᱟ, ᱠᱚ ᱞᱟᱹᱭ ᱟᱠᱚ ᱡᱮ ᱡᱟᱦᱟᱸ ᱡᱟᱭᱜᱟ ᱨᱮ ᱡᱩᱫᱤ ᱥᱟᱥᱚᱱᱮᱢ ᱢᱮᱱ ᱠᱷᱟᱡ, ᱟᱭᱢᱟ ᱫᱤᱱ ᱥᱟᱥᱚᱱᱮᱢ ᱢᱮᱱ ᱠᱷᱟᱡ, ᱚᱱᱟ ᱮᱞᱟᱠᱟ ᱨᱮᱱ ᱦᱚᱲ ᱟᱢ ᱫᱚ ᱟᱱᱯᱟᱲ ᱫᱚᱦᱚ ᱠᱟᱠᱚᱢ᱾ ᱮᱢᱚᱱ ᱯᱨᱚᱵᱞᱮᱢ ᱨᱮ ᱫᱚᱦᱚ ᱠᱚᱠᱚᱢ, ᱩᱱᱠᱩ ᱫᱚ ᱡᱮᱱᱚ ᱯᱨᱚᱛᱮᱠ ᱫᱤᱱ ᱵᱟᱧᱪᱟᱣ ᱜᱮ ᱟᱹᱰᱤ ᱢᱟᱨᱟᱝ ᱠᱚ ᱵᱩᱡᱷᱟᱹᱣ᱾ ᱛᱚ ᱱᱚᱣᱟ ᱫᱚ ᱟᱵᱚ ᱵᱷᱟᱨᱚᱛ ᱫᱤᱥᱚᱢ ᱨᱮᱭᱟᱜ ᱥᱟᱨᱵᱤᱠ ᱵᱤᱥᱚᱭ ᱥᱟᱛᱮ ᱟᱵᱚ ᱨᱟᱡᱽᱡᱚ ᱨᱮᱭᱟᱜ ᱦᱚᱸ ᱱᱚᱣᱟ ᱵᱤᱥᱚᱭ ᱠᱟᱱᱟ᱾ ᱛᱚ ᱦᱚᱸᱜᱼᱚᱭ ᱡᱮ ᱪᱤᱠᱤ ᱨᱮᱭᱟᱜ ᱥᱚᱢᱚᱥᱥᱟ ᱫᱚ ᱛᱮᱦᱮᱧ ᱢᱤᱫ ᱫᱤᱱ ᱨᱮᱭᱟᱜ ᱫᱚ ᱵᱟᱝ ᱠᱟᱱᱟ, ᱱᱚᱣᱟ ᱫᱚ ᱡᱩᱜᱮ ᱡᱩᱜᱮ ᱟᱱᱫᱳᱞᱚᱱ ᱠᱟᱱ ᱛᱟᱵᱚᱱᱟ᱾ ᱱᱩᱠᱩ ᱮᱢᱚᱱ ᱵᱷᱟᱵᱮ ᱠᱚ ᱠᱟᱭᱫᱟᱭᱮᱫᱟᱭ, ᱠᱤᱪᱷᱩᱭ ᱮᱢᱟᱢ ᱠᱟᱱᱟ, ᱢᱟᱱᱮ ᱦᱚᱲ ᱴᱷᱮᱡ ᱮ ᱥᱟᱢᱟᱝ ᱦᱚᱪᱚᱭᱮᱫᱟ, ᱤᱧ ᱫᱚᱧ ᱮᱢᱟᱣᱟᱫ ᱢᱮᱭᱟ, ᱠᱤᱱᱛᱩ ᱚᱠᱟ ᱴᱷᱮᱡ ᱪᱚᱝ ᱜᱮᱯ ᱮ ᱚᱨ ᱮ ᱫᱚᱦᱚ ᱠᱟᱜ ᱠᱟᱱᱟ, ᱟᱭᱟᱜ ᱛᱤ ᱨᱮᱜᱮ ᱠᱚᱱᱴᱨᱳᱞ ᱮ ᱫᱚᱦᱚ ᱠᱟᱜ ᱠᱟᱱᱟ᱾ ᱛᱮᱦᱮᱧ ᱡᱮᱴᱟ ᱵᱚᱱ ᱧᱮᱞ ᱠᱮᱫᱟ, ᱛᱮᱦᱮᱧ ᱱᱚᱣᱟ ᱡᱷᱟᱲᱜᱨᱟᱢ ᱨᱮᱭᱟᱜ ᱡᱟᱦᱟᱸ ᱥᱚᱢᱚᱥᱥᱟ, ᱱᱚᱰᱮ ᱡᱷᱟᱲᱜᱨᱟᱢ ᱨᱮᱭᱟᱜ ᱫᱚ ᱵᱟᱝ ᱠᱟᱱᱟ, ᱯᱚᱥᱪᱤᱢ ᱵᱚᱝᱜᱚ ᱯᱚᱱᱚᱛ ᱨᱮ ᱡᱟᱦᱟᱸ ᱡᱟᱦᱟᱸ ᱡᱮᱞᱟ ᱨᱮᱜᱮ ᱱᱚᱝᱠᱟ ᱥᱠᱩᱞ ᱢᱮᱱᱟᱜᱼᱟ, ᱯᱨᱚᱛᱮᱠᱴᱤ ᱥᱠᱩᱞ ᱨᱮᱜᱮ ᱟᱵᱚ ᱵᱚᱱ ᱵᱟᱲᱟᱭᱟ 2009 ᱨᱮ ᱯᱨᱚᱛᱷᱚᱢ ᱱᱚᱣᱟ ᱟᱵᱚ ᱥᱟᱱᱛᱟᱲᱤ ᱛᱮ ᱯᱨᱟᱭᱢᱟᱨᱤ ᱮᱦᱚᱵ ᱞᱮᱱᱟ᱾ ᱛᱚ ᱯᱨᱟᱭᱢᱟᱨᱤ ᱡᱚᱠᱷᱚᱱ ᱮᱦᱚᱵᱚᱜ ᱠᱟᱱᱟ, ᱜᱤᱫᱽᱨᱟᱹ 5 ᱨᱮ ᱨᱟᱠᱟᱵᱚᱜ ᱛᱤᱧᱟᱹ, ᱜᱤᱫᱽᱨᱟᱹ 9 ᱨᱮ ᱨᱟᱠᱟᱵᱚᱜ ᱛᱤᱧᱟᱹ, ᱜᱤᱫᱽᱨᱟᱹ 11, 12 ᱨᱮ ᱨᱟᱠᱟᱵᱚᱜᱼᱟ᱾ ᱛᱟᱦᱞᱮ ᱚᱱᱟ ᱦᱤᱥᱟᱹᱵ ᱛᱮ ᱤᱧ ᱥᱠᱩᱞ ᱵᱮᱱᱟᱣ ᱦᱩᱭᱩᱜ ᱛᱤᱧᱟᱹ, ᱚᱸᱰᱮᱱᱟᱜ ᱤᱱᱯᱷᱨᱟᱥᱴᱨᱟᱠᱪᱟᱨ ᱵᱮᱱᱟᱣ ᱦᱩᱭᱩᱜᱼᱟ, ᱚᱸᱰᱮᱱᱟᱜ ᱥᱤᱠᱠᱷᱚᱠ ᱱᱤᱭᱳᱜᱽ ᱦᱚᱪᱚ ᱠᱚ ᱦᱩᱭᱩᱜᱼᱟ, ᱚᱛᱷᱚᱵᱟ ᱚᱱᱟ ᱯᱚᱨᱚᱵᱚᱨᱛᱤ ᱡᱟᱦᱟᱸ ᱚᱯᱷᱤᱥᱤᱭᱟᱞ ᱢᱮᱡᱟᱨᱢᱮᱱᱴ ᱠᱚ ᱛᱟᱦᱮᱱᱟ, ᱚᱱᱟ ᱠᱚ ᱠᱚᱨᱟᱣ ᱦᱩᱭᱩᱜᱼᱟ᱾ ᱛᱚ ᱱᱩᱭ ᱥᱚᱨᱠᱟᱨ ᱫᱚ ᱪᱮᱫ ᱮ ᱪᱮᱠᱟᱭᱮᱫᱟ? ᱵᱟᱨ ᱵᱟᱨ ᱟᱡ ᱡᱟᱛᱮ ᱟᱸᱫᱳᱲᱚᱢ, ᱟᱡ ᱴᱷᱮᱡ ᱠᱷᱚᱡᱚᱜ ᱢᱮ, ᱟᱡ ᱴᱷᱮᱡ ᱨᱮᱸᱜᱮᱡ ᱩᱫᱩᱜ ᱢᱮ, ᱟᱡ ᱢᱟᱨᱟᱝ ᱞᱮᱠᱷᱟ, ᱱᱚᱣᱟ ᱫᱚ ᱩᱱᱤ ᱤᱪᱪᱷᱟᱠᱨᱤᱛᱚ ᱵᱷᱟᱵᱮ ᱱᱚᱣᱟ ᱥᱚᱢᱚᱥᱥᱟ ᱫᱚᱭ ᱵᱮᱱᱟᱣ ᱠᱟᱜ ᱠᱟᱱᱟ᱾ ᱠᱟᱹᱱᱩ ᱢᱟᱱᱰᱤ ᱜᱚᱢᱠᱮ ᱴᱷᱮᱱᱤᱧ ᱦᱤᱡᱩᱜᱼᱟ᱾ ᱜᱚᱢᱠᱮ, ᱟᱵᱚ ᱧᱮᱞᱮᱜᱼᱟ ᱵᱚᱱ ᱱᱚᱜᱼᱚᱭ ᱛᱟᱨᱟ ᱟᱱᱫᱳᱞᱚᱱ ᱦᱩᱭᱩᱜ ᱠᱟᱱᱟ, ᱤᱱᱟᱹ ᱛᱟᱭᱚᱢ ᱦᱚᱸ ᱦᱟᱞᱚᱛ ᱫᱚ ᱢᱮᱱᱠᱷᱟᱱ ᱵᱟᱝ ᱥᱩᱫᱷᱨᱟᱹᱜ ᱠᱟᱱᱟ᱾ ᱢᱮᱱᱠᱷᱟᱱ ᱵᱮᱝᱜᱚᱞ ᱥᱚᱨᱠᱟᱨᱟᱜ ᱠᱟᱛᱷᱟ ᱞᱟᱹᱭ ᱞᱮᱠᱷᱟᱱ, ᱡᱟᱦᱟᱸᱨᱮ ᱥᱟᱱᱛᱟᱲ ᱠᱚ ᱞᱟᱹᱜᱤᱫ ᱛᱮ, ᱟᱹᱫᱤᱵᱟᱹᱥᱤ ᱠᱚ ᱞᱟᱹᱜᱤᱫ ᱛᱮ ᱢᱮᱞᱟᱭ ᱥᱟᱯᱲᱟᱣ ᱮᱫᱟ, ᱦᱟᱱᱟ ᱱᱟᱣᱟ ᱯᱚᱨᱛᱚᱱ ᱠᱚᱭ ᱟᱹᱜᱩᱭᱮᱫᱟ, ᱤᱱᱟᱹ ᱛᱟᱭᱚᱢ ᱱᱚᱜᱼᱚᱭ ᱞᱚᱠᱠᱷᱤᱨ ᱵᱷᱟᱱᱰᱟᱨ, ᱦᱟᱱᱟ ᱱᱟᱣᱟ ᱯᱚᱨᱛᱚᱱ ᱠᱚ, ᱢᱮᱱᱠᱷᱟᱱ ᱱᱚᱜᱼᱚᱭ ᱡᱟᱦᱟᱸ ᱥᱟᱱᱛᱟᱞᱤ ᱢᱤᱰᱤᱭᱟᱢ ᱥᱠᱩᱞ ᱠᱚ ᱢᱮᱱᱟᱜᱼᱟ, ᱱᱚᱣᱟ ᱠᱚᱨᱮᱱᱟᱜ ᱪᱮᱫᱟᱜ ᱚᱱᱠᱟ ᱵᱟᱹᱲᱤᱡ ᱦᱟᱞᱚᱛ? ᱢᱟᱨᱟᱝ ᱨᱮ ᱥᱟᱱᱟᱢ ᱠᱚᱜᱮ ᱴᱟᱯ ᱴᱤᱵᱷᱤ ᱢᱟ ᱥᱟᱹᱜᱩᱱ ᱡᱚᱦᱟᱨ᱾ ᱟᱵᱚ ᱛᱤᱦᱤᱧ ᱡᱟᱦᱟᱸ ᱱᱚᱝᱠᱟ ᱚᱵᱚᱥᱛᱷᱟ ᱧᱮᱞᱚᱜ ᱠᱟᱱᱟ, ᱱᱤᱭᱟᱹ ᱨᱮᱱᱟᱜ ᱫᱚ ᱯᱚᱨᱤᱠᱟᱴᱷᱟᱢᱳ ᱫᱚ ᱱᱤᱭᱟᱹ ᱫᱚ ᱟᱹᱰᱤ ᱤᱭᱟᱹ ᱠᱟᱱ ᱜᱮᱭᱟ᱾ ᱟᱵᱚ ᱯᱚᱨᱤᱥᱠᱟᱨ ᱵᱚᱱ ᱵᱟᱲᱟᱭ ᱜᱮᱭᱟ, ᱛᱤᱦᱤᱧ ᱡᱟᱦᱟᱸ ᱥᱚᱨᱠᱟᱨᱮ ᱪᱟᱞᱟᱜ ᱠᱟᱱᱟ ᱥᱮ ᱪᱟᱞᱟᱣ ᱫᱟᱭ ᱡᱟᱦᱟᱸᱭ, ᱱᱩᱭ ᱫᱚ ᱢᱤᱫᱴᱮᱱ ᱛᱤᱦᱤᱧ ᱵᱨᱟᱦᱢᱚᱱ ᱥᱚᱨᱠᱟᱨ ᱥᱮ RSS ᱥᱚᱨᱠᱟᱨ ᱠᱟᱱᱟᱭ ᱦᱟᱸᱜ᱾ ᱱᱩᱭ ᱠᱳᱱᱳ ᱫᱤᱱ ᱞᱟᱦᱟ ᱛᱮᱦᱚᱸ ᱵᱟᱭ ᱠᱷᱚᱡᱽ ᱞᱮᱱᱟ, ᱤᱝᱨᱮᱡᱽ ᱡᱚᱠᱷᱚᱱ ᱠᱚ ᱛᱟᱦᱮᱱ ᱠᱟᱱᱟ, ᱚᱱᱟᱨᱮ ᱱᱩᱠᱩ ᱨᱮᱱ ᱪᱟᱢᱪᱟ ᱠᱟᱱ ᱜᱮᱭᱟ ᱥᱮ ᱩᱱᱠᱩ ᱨᱮᱱ ᱵᱚᱭᱦᱟ ᱠᱟᱱ ᱜᱮᱭᱟ ᱠᱚ, ᱛᱤᱦᱤᱧ ᱡᱟᱦᱟᱸ ᱠᱚ ᱨᱟᱡᱽᱟᱹᱨᱤ ᱨᱮᱠᱚ ᱨᱟᱡᱽ ᱫᱚᱨᱵᱟᱨ ᱠᱚ ᱪᱟᱞᱟᱣᱮᱫ ᱠᱟᱱ ᱛᱟᱵᱚᱱᱟ᱾ ᱦᱳᱭ, ᱱᱩᱠᱩ ᱞᱟᱦᱟ ᱛᱮᱦᱚᱸ ᱵᱟᱠᱚ ᱠᱷᱚᱡᱽ ᱞᱮᱱᱟ ᱡᱮ ᱟᱵᱚ ᱟᱹᱫᱤᱵᱟᱹᱥᱤ ᱥᱮ ᱥᱟᱱᱛᱟᱲ ᱠᱚᱣᱟᱜ ᱡᱟᱛᱮ ᱰᱮᱵᱷᱞᱚᱯ ᱦᱩᱭᱩᱜ ᱥᱮ ᱩᱱᱱᱚᱛᱚ ᱦᱩᱭᱩᱜ ᱢᱟ᱾ ᱛᱤᱦᱤᱧ ᱩᱱᱠᱩ ᱨᱮᱱ ᱡᱟᱹᱛ ᱵᱷᱟᱭ ᱦᱚᱸ ᱛᱤᱦᱤᱧ ᱵᱟᱠᱚ ᱠᱷᱚᱡᱚᱜ ᱠᱟᱱᱟ᱾ ᱚᱱᱟ ᱛᱮᱜᱮ ᱛᱤᱦᱤᱧ ᱟᱵᱚ ᱵᱟᱨ ᱵᱟᱨ ᱠᱷᱚᱡᱽ ᱠᱟᱛᱮ ᱦᱚᱸ ᱟᱵᱚ ᱡᱟᱦᱟᱸ ᱞᱟᱹᱜᱤᱫ ᱛᱤᱦᱤᱧ ᱥᱟᱝᱵᱤᱫᱷᱟᱱᱤᱠ ᱚᱫᱷᱤᱠᱟᱨ ᱠᱟᱱ ᱛᱟᱵᱚᱱᱟ ᱟᱵᱚ ᱛᱤᱦᱤᱧ᱾ ᱜᱚᱢᱠᱮ, ᱱᱮᱴᱣᱟᱨᱠ ᱨᱮᱱᱟᱜ ᱤᱥᱩ ᱦᱩᱭᱩᱜ ᱠᱟᱱᱟ᱾ ᱤᱧ ᱟᱵᱟᱨ ᱵᱟᱯᱤ ᱜᱚᱢᱠᱮ ᱴᱷᱮᱱᱤᱧ ᱦᱤᱡᱩᱜᱼᱟ᱾ ᱜᱚᱢᱠᱮ, ᱱᱚᱜᱼᱚᱭ ᱡᱟᱦᱟᱸ ᱞᱮᱠᱟ ᱟᱹᱵᱤᱱ ᱥᱚᱢᱟᱡᱽ ᱥᱩᱥᱟᱹᱨ ᱠᱟᱹᱢᱤ ᱠᱷᱟᱹᱛᱤᱨ ᱛᱮ ᱜᱚᱴᱟ ᱣᱮᱥᱴ ᱵᱮᱝᱜᱚᱞ ᱵᱤᱱ ᱫᱟᱬᱟᱱ ᱜᱮᱭᱟ, ᱟᱨ ᱪᱮᱫ ᱪᱮᱫ ᱮᱴᱠᱮᱴᱚᱬᱮ ᱟᱹᱵᱤᱱᱟᱜ ᱱᱚᱡᱚᱨ ᱨᱮ ᱯᱟᱲᱟᱣ ᱟᱠᱟᱱᱟ ᱱᱚᱣᱟ ᱥᱟᱱᱛᱟᱞᱤ ᱢᱤᱰᱤᱭᱟᱢ ᱥᱠᱩᱞ ᱠᱚᱨᱮ? ᱟᱪᱪᱷᱟ, ᱱᱤᱭᱟᱹ ᱵᱟᱨ ᱟᱸᱡᱚᱢᱚᱜ ᱠᱟᱱᱟ ᱦᱟᱸᱜ᱾ ᱟᱨ ᱱᱚᱰᱮ ᱫᱚ ᱦᱟᱸᱜ ᱱᱩᱠᱩ ᱠᱳᱱᱳ ᱢᱚᱛᱮ ᱵᱟᱠᱚ ᱠᱷᱚᱡᱚᱜ ᱠᱟᱱᱟ ᱡᱮ ᱟᱵᱚ ᱟᱹᱫᱤᱵᱟᱹᱥᱤ ᱥᱟᱱᱛᱟᱲ ᱡᱟᱛᱮ ᱵᱚᱱ ᱞᱟᱦᱟᱜ ᱢᱟ᱾ ᱵᱟᱵᱚᱱ ᱞᱟᱦᱟᱜᱼᱟ, ᱚᱱᱟ ᱠᱷᱟᱹᱛᱤᱨ ᱛᱮ ᱛᱤᱦᱤᱧ ᱵᱟᱨ ᱵᱟᱨ ᱰᱤᱢᱟᱱᱰ ᱫᱚᱦᱚ ᱠᱟᱛᱮ ᱦᱚᱸ, ᱵᱟᱨ ᱵᱟᱨ ᱟᱱᱫᱳᱞᱚᱱ, ᱨᱟᱥᱛᱟ ᱡᱟᱸᱜᱮ, ᱰᱟᱦᱟᱨ ᱡᱟᱸᱜᱮ ᱥᱮ ᱚᱵᱚᱨᱳᱫᱷ ᱠᱟᱛᱮ ᱦᱚᱸ, ᱵᱟᱨ ᱵᱟᱨ ᱪᱤᱴᱷᱤ ᱪᱟᱯᱟᱴᱤ ᱪᱟᱞ ᱠᱟᱛᱮ ᱦᱚᱸ ᱛᱤᱦᱤᱧ ᱵᱟᱠᱚ ᱮᱢᱟ ᱵᱚᱱ ᱠᱟᱱᱟ᱾ ᱛᱤᱦᱤᱧ ᱡᱮᱞᱮᱠᱟ ᱵᱚᱱ ᱧᱮᱞ ᱞᱮᱠᱷᱟᱡ ᱟᱵᱚ ᱣᱮᱥᱴ ᱵᱮᱝᱜᱚᱞ ᱨᱮ ᱟᱹᱰᱤ ᱮᱰᱩᱠᱮᱥᱚᱱ ᱵᱳᱨᱰ ᱨᱮᱭᱟᱜ ᱟᱹᱰᱤ ᱥᱚᱢᱚᱥᱥᱟ ᱢᱮᱱᱟᱜᱼᱟ᱾ ᱛᱤᱦᱤᱧ ᱟᱹᱰᱤ ᱮᱰᱩᱠᱮᱥᱚᱱ ᱵᱳᱨᱰ ᱠᱷᱟᱹᱛᱤᱨ ᱵᱟᱹᱱᱩᱜ ᱛᱮ, ᱚᱱᱟ ᱛᱮᱜᱮ ᱯᱨᱟᱭᱢᱟᱨᱤ ᱞᱮᱵᱮᱞ ᱨᱮ ᱡᱟᱜᱩᱞᱳ ᱚᱞᱚᱜ ᱯᱟᱲᱦᱟᱣ ᱪᱟᱞᱟᱜ ᱠᱟᱱᱟ, ᱵᱟᱝ ᱱᱟᱯᱟᱭ ᱧᱚᱜ ᱪᱟᱞᱟᱜ ᱠᱟᱱᱟ, ᱠᱤᱱᱛᱩ ᱛᱤᱦᱤᱧ ᱡᱟᱦᱟᱸ ᱢᱟᱫᱽᱫᱷᱚᱢᱤᱠ ᱞᱮᱵᱮᱞ 9, 10, ᱚᱱᱟ ᱠᱷᱚᱱ ᱪᱮᱛᱟᱱ ᱡᱟᱦᱟᱸ ᱩᱪᱪᱚ ᱢᱟᱫᱽᱫᱷᱚᱢᱤᱠ 11, 12, ᱤᱱᱟᱹ ᱠᱚᱨᱮ ᱦᱚᱸ ᱱᱚᱰᱮ ᱯᱚᱨᱡᱟᱯᱛᱚ ᱯᱚᱨᱤᱢᱟᱱᱮ, ᱡᱚᱛᱷᱮᱥᱴᱚ ᱯᱚᱨᱤᱢᱟᱱᱮ ᱯᱚᱨᱡᱟᱯᱛᱚ ᱟᱵᱚ ᱵᱳᱭ ᱵᱟᱹᱱᱩᱜ ᱛᱟᱵᱚᱱᱟ᱾ ᱪᱮᱫ ᱠᱚ ᱜᱤᱫᱽᱨᱟᱹ ᱠᱚ ᱯᱟᱲᱦᱟᱜᱼᱟ, ᱡᱮ ᱢᱤᱫᱴᱮᱡ ᱥᱴᱮᱱᱰᱟᱨᱰ ᱞᱮᱵᱮᱞ ᱨᱮ ᱡᱟᱦᱟᱸ ᱵᱳᱭ ᱞᱟᱹᱠᱛᱤ ᱠᱟᱱᱟ, ᱚᱱᱟ ᱞᱮᱵᱮᱞ ᱨᱮᱱᱟᱜ ᱠᱤᱱᱛᱩ ᱟᱵᱚ ᱵᱳᱭ ᱵᱟᱹᱱᱩᱜ ᱛᱟᱵᱚᱱᱟ᱾ ᱚᱱᱟ ᱥᱚᱸᱜᱮ ᱛᱮ ᱟᱫᱚ ᱵᱚᱱ ᱧᱮᱞ ᱞᱮᱠᱷᱟᱡ ᱟᱵᱚᱣᱟᱜ ᱡᱟᱦᱟᱸ ᱢᱮᱴᱮᱨᱤᱭᱟᱞ, ᱡᱟᱦᱟᱸ ᱦᱚᱸᱜᱼᱚᱭ ᱥᱚᱦᱟᱭᱚᱠ ᱵᱳᱭ ᱠᱚ ᱢᱮᱛᱟᱜ, ᱡᱟᱦᱟᱸ ᱦᱚᱸᱜᱼᱚᱭ ᱢᱤᱫᱴᱮᱡ ᱥᱚᱦᱟᱭᱚᱠ ᱵᱳᱭ ᱥᱚᱸᱜᱮ ᱟᱨᱦᱚᱸ ᱡᱮ ᱨᱤᱥᱟᱨᱪ ᱞᱟᱹᱜᱤᱫ ᱡᱮᱜᱩᱞᱳ ᱢᱤᱫᱴᱮᱡ ᱞᱤᱝᱠ ᱵᱳᱭ ᱛᱟᱦᱮᱱ ᱠᱟᱱᱟ, ᱚᱱᱠᱟᱱᱟᱜ ᱟᱹᱰᱤ ᱟᱭᱢᱟ ᱜᱟᱱ ᱥᱮ ᱰᱤᱡᱤᱴᱟᱞ ᱯᱞᱟᱴᱯᱷᱚᱨᱢ ᱠᱚ ᱵᱟᱹᱱᱩᱜᱼᱟ᱾ ᱥᱚᱨᱠᱟᱨ ᱛᱤᱦᱤᱧ ᱪᱮᱥᱴᱟ ᱞᱮᱠᱷᱟᱡ ᱱᱤᱭᱟᱹ ᱠᱚ ᱠᱚᱵᱷᱟᱨ ᱫᱟᱲᱮᱭᱟᱜᱼᱟ᱾ ᱛᱤᱦᱤᱧ ᱡᱮ ᱦᱚᱸᱜᱼᱚᱭ ᱟᱭᱢᱟ ᱥᱠᱩᱞ ᱠᱚᱨᱮ ᱜᱚᱵᱷᱢᱮᱱᱴ ᱴᱤᱪᱟᱨ ᱵᱟᱹᱱᱩᱜ ᱠᱚᱣᱟ, ᱚᱱᱟ ᱡᱟᱭᱜᱟ ᱨᱮ ᱱᱩᱠᱩ ᱯᱮᱨᱟ ᱴᱤᱪᱟᱨ ᱥᱮ ᱰᱨᱟᱯᱷᱴ ᱴᱤᱪᱟᱨ, ᱛᱤᱦᱤᱧ ᱦᱚᱸ ᱡᱮᱜᱩᱞᱳ ᱰᱨᱟᱯᱷᱴ ᱴᱤᱪᱟᱨ ᱠᱚ ᱦᱟᱛᱟᱣᱮᱫ ᱠᱚ, ᱱᱩᱠᱩ ᱱᱚᱝᱠᱟᱱ ᱠᱚ ᱴᱤᱪᱟᱨ ᱢᱮᱱᱟᱜ ᱠᱚᱣᱟ ᱡᱟᱦᱟᱸ ᱵᱟᱝᱞᱟ ᱛᱮᱠᱚ ᱯᱟᱲᱦᱟᱣᱮᱫ ᱠᱚᱣᱟ ᱥᱮ ᱢᱚᱸᱡᱽ ᱛᱮ ᱚᱞᱪᱤᱠᱤ ᱫᱚ ᱵᱟᱝᱠᱚ ᱵᱟᱲᱟᱭᱟ, ᱥᱮ ᱡᱟᱦᱟᱸ ᱰᱨᱟᱯᱷᱴ ᱴᱤᱪᱟᱨ ᱢᱮᱱᱟᱜ ᱠᱚ ᱱᱩᱠᱩ ᱮᱢᱚᱱ ᱠᱚ ᱪᱮᱥᱴᱟᱭᱮᱫ ᱠᱟᱱᱟ ᱡᱮ ᱤᱧᱟᱹᱜ ᱠᱳᱱᱳ ᱟᱜᱽᱨᱚᱦᱚ ᱜᱮ ᱵᱟᱹᱱᱩᱜᱼᱟ, ᱥᱮ ᱢᱟᱱᱮ ᱟᱜᱽᱨᱚᱦᱚ ᱵᱟᱠᱚ ᱩᱫᱩᱜ ᱮᱫᱟ ᱡᱮ ᱢᱤᱫᱴᱮᱱ ᱥᱟᱱᱛᱟᱲᱤ ᱰᱤᱯᱟᱨᱴᱢᱮᱱᱴ ᱞᱟᱦᱟᱜ ᱢᱟ᱾ ᱦᱚᱸᱜᱼᱚ ᱱᱚᱝᱠᱟ ᱛᱤᱦᱤᱧ ᱡᱮ ᱴᱤᱪᱟᱨ ᱱᱤᱭᱳᱜ ᱮᱠᱟᱞ ᱞᱟᱹᱠᱛᱤ ᱠᱟᱱᱟ, ᱱᱤᱭᱟᱹ ᱫᱚ ᱮᱠᱷᱟᱱ ᱡᱚᱛᱚ ᱠᱷᱚᱱ ᱟᱹᱰᱤ ᱢᱟᱨᱟᱝ ᱵᱷᱟᱭᱴᱟᱞ ᱠᱟᱱᱟ᱾ ᱚᱱᱟ ᱥᱚᱸᱜᱮ ᱛᱮ ᱵᱷᱟᱭᱴᱟᱞ ᱤᱥᱩ ᱠᱟᱱᱟ, ᱛᱤᱦᱤᱧ ᱟᱹᱰᱤ ᱟᱭᱢᱟ ᱜᱟᱱ ᱡᱟᱭᱜᱟ ᱠᱚᱨᱮ ᱧᱮᱞ ᱟᱠᱟᱱᱟ ᱵᱤᱞᱰᱤᱝ ᱵᱟᱹᱱᱩᱜᱼᱟ, ᱥᱴᱨᱟᱠᱪᱟᱨ ᱵᱟᱹᱱᱩᱜᱼᱟ, ᱢᱤᱫᱴᱮᱡ ᱚᱲᱟᱜ ᱨᱮᱜᱮ ᱥᱟᱱᱟᱢ 1, 2 ᱛᱷᱮᱠᱮ ᱛᱤᱱᱟᱹᱜ, ᱢᱤᱫᱴᱮᱡ ᱵᱟᱨᱭᱟ ᱦᱚᱭᱛᱳ ᱢᱤᱫᱴᱮᱡ ᱤᱱᱥᱴᱤᱴᱤᱭᱩᱴ ᱨᱮᱜᱮ ᱢᱤᱫᱴᱮᱡ ᱵᱟᱨᱭᱟ ᱚᱲᱟᱜ ᱢᱮᱱᱟᱜᱼᱟ, ᱚᱱᱟ ᱚᱲᱟᱜ ᱨᱮᱜᱮ ᱡᱚᱛᱚ ᱜᱤᱫᱽᱨᱟᱹ ᱠᱚ ᱯᱟᱲᱦᱟᱣᱮᱫ ᱠᱚᱣᱟ᱾ ᱛᱟᱨᱯᱚᱨᱮ ᱦᱳᱥᱴᱮᱞ ᱵᱟᱹᱱᱩᱜᱼᱟ᱾ ᱛᱤᱦᱤᱧ ᱡᱮ ᱦᱚᱸᱜᱼᱚᱭ ᱡᱩᱫᱤ ᱢᱮᱱ ᱞᱮᱠᱷᱟᱡ ᱟᱹᱰᱤ ᱟᱭᱢᱟ ᱜᱟᱱ ᱡᱮᱞᱟ ᱠᱚᱨᱮ ᱜᱮ ᱦᱳᱥᱴᱮᱞ ᱠᱤᱱᱛᱩ ᱥᱚᱨᱠᱟᱨ ᱵᱟᱭ ᱮᱢ ᱠᱟᱱᱟ᱾ ᱞᱟᱥᱴ ᱨᱮ ᱚᱱᱟ ᱠᱚ ᱥᱠᱩᱞ ᱨᱮᱜᱮ ᱡᱟᱦᱟᱸ ᱴᱤᱪᱟᱨ ᱢᱮᱱᱟᱜ ᱠᱚ ᱱᱤᱡᱮᱨᱟᱜ ᱴᱟᱠᱟ ᱛᱮᱜᱮ ᱡᱚᱲᱚ ᱠᱟᱛᱮ ᱚᱱᱟ ᱦᱳᱥᱴᱮᱞ ᱨᱮᱱᱟᱜ ᱠᱚ ᱯᱚᱨᱤᱠᱟᱴᱷᱟᱢᱳ ᱠᱚ ᱵᱮᱱᱟᱣᱮᱫ ᱠᱟᱱᱟ᱾ ᱛᱤᱦᱤᱧ ᱟᱹᱰᱤ ᱟᱭᱢᱟ ᱜᱟᱱ ᱥᱠᱩᱞ ᱨᱮ ᱦᱳᱥᱴᱮᱞ ᱵᱟᱹᱱᱩᱜ ᱠᱷᱟᱹᱛᱤᱨ ᱛᱮ ᱥᱟᱺᱜᱤᱧ ᱥᱟᱺᱜᱤᱧ ᱠᱷᱚᱡ ᱥᱴᱩᱰᱮᱱᱴ ᱵᱟᱠᱚ ᱦᱮᱡ ᱫᱟᱲᱮᱭᱟᱜ ᱠᱟᱱᱟ, ᱟᱨ ᱡᱚᱛᱚ ᱡᱟᱭᱜᱟ ᱨᱮ ᱛᱤᱦᱤᱧ ᱟᱵᱚ ᱥᱠᱩᱞ ᱠᱚ ᱵᱟᱹᱱᱩᱜ ᱛᱟᱵᱚᱱᱟ, ᱚᱱᱟ ᱠᱷᱟᱹᱛᱤᱨ ᱛᱮ ᱫᱩᱨ ᱥᱟᱺᱜᱤᱧ ᱨᱮᱱᱟᱜ ᱥᱴᱩᱰᱮᱱᱴ ᱠᱚ ᱚᱞᱚᱜ ᱯᱟᱲᱦᱟᱣ ᱞᱟᱹᱜᱤᱫ ᱵᱟᱠᱚ ᱦᱮᱡ ᱫᱟᱲᱮᱭᱟᱜ ᱠᱟᱱᱟ᱾ ᱟᱨ ᱟᱹᱰᱤ ᱟᱭᱢᱟ ᱡᱟᱭᱜᱟ ᱨᱮ ᱟᱵᱚ ᱱᱚᱝᱠᱟᱱᱟᱜ ᱤᱱᱥᱴᱤᱴᱤᱭᱩᱴ ᱠᱚ ᱦᱟᱸᱜ ᱵᱟᱹᱱᱩᱜ ᱛᱟᱵᱚᱱᱟ᱾ ᱚᱱᱟ ᱛᱮᱜᱮ ᱦᱳᱥᱴᱮᱞ ᱦᱚᱸ ᱱᱚᱰᱮ ᱥᱚᱨᱠᱟᱨ ᱵᱟᱭ ᱮᱢᱟᱵᱚᱱ ᱠᱟᱱᱟ᱾ ᱡᱚᱛᱚ ᱠᱷᱚᱡ ᱟᱵᱚ ᱥᱚᱵ ᱥᱚᱢᱚᱭ ᱪᱮᱥᱴᱟᱭᱮᱫ ᱠᱟᱱᱟ ᱡᱟᱛᱮ ᱟᱵᱚ ᱛᱟᱭᱚᱢ ᱨᱮᱵᱚᱱ ᱛᱟᱦᱮᱱ ᱢᱟ᱾ ᱵᱟᱯᱤ ᱜᱚᱢᱠᱮ, ᱡᱮᱢᱚᱱ ᱠᱟᱹᱱᱩ ᱜᱚᱢᱠᱮ ᱞᱟᱹᱭ ᱠᱮᱜᱼᱟ ᱵᱷᱮᱜᱟᱨ ᱛᱮ ᱥᱟᱱᱛᱟᱲᱤ ᱵᱳᱨᱰ ᱨᱮᱱᱟᱜ ᱠᱟᱛᱷᱟ, ᱟᱹᱰᱤ ᱫᱟᱢᱟᱱᱟᱜ ᱠᱟᱛᱷᱟ᱾ ᱟᱨ ᱟᱹᱫᱤᱵᱟᱹᱥᱤ ᱜᱚᱱᱚᱴᱷᱚᱱ ᱠᱚᱦᱚᱸ ᱧᱮᱞ ᱟᱠᱟᱱᱟ, ᱥᱟᱱᱛᱟᱲ ᱜᱚᱱᱚᱴᱷᱚᱱ ᱠᱚᱦᱚᱸ ᱧᱮᱞ ᱟᱠᱟᱱᱟ, ᱵᱟᱨᱚᱝᱵᱟᱨ ᱩᱱᱠᱩ ᱫᱟᱹᱵᱤ ᱟᱹᱜᱩᱭᱮᱫᱟ ᱠᱚ ᱵᱷᱮᱜᱟᱨ ᱛᱮ ᱥᱟᱱᱛᱟᱲᱤ ᱵᱳᱨᱰ ᱦᱩᱭᱩᱜ ᱨᱮ, ᱮᱰᱩᱠᱮᱥᱚᱱ ᱵᱳᱨᱰ ᱦᱩᱭ ᱨᱮᱱᱟᱜ᱾ ᱪᱮᱫᱟᱜ ᱞᱟᱹᱠᱛᱤ ᱠᱟᱱᱟ? ᱟᱨ ᱱᱚᱰᱮ ᱫᱚ ᱦᱟᱸᱜ ᱟᱵᱚ ᱵᱟᱨ ᱵᱟᱨᱤᱧ ᱢᱮᱱᱟ, ᱟᱵᱚ ᱦᱟᱸᱜ ᱠᱤᱱᱛᱩ ᱵᱟᱨ ᱵᱟᱨᱮ ᱮᱢᱟᱣ ᱟᱠᱟᱫ ᱵᱚᱱᱟ, ᱠᱤᱱᱛᱩ ᱦᱟᱸᱜ ᱴᱮᱠᱱᱤᱠᱮᱞᱤ ᱯᱷᱚᱞᱴ ᱨᱮ ᱫᱚᱦᱚ ᱟᱠᱟᱫ ᱵᱚᱱᱟ᱾ ᱟᱵᱚ ᱵᱚᱱ ᱵᱟᱰᱟᱭᱟ 2009 ᱨᱮ ᱯᱨᱟᱭᱢᱟᱨᱤ ᱮᱛᱚᱦᱚᱵ ᱟᱠᱟᱱᱟ, 2012 ᱨᱮ ᱥᱮᱠᱮᱱᱰ ᱞᱮᱝᱜᱩᱭᱮᱡᱽ ᱞᱮᱠᱟᱛᱮ ᱪᱷᱟᱹᱴᱭᱟᱹᱨ ᱟᱠᱟᱫᱟᱭ᱾ ᱠᱤᱱᱛᱩ ᱱᱩᱭ ᱥᱚᱨᱠᱟᱨ ᱫᱚ ᱪᱮᱫ ᱮ ᱪᱤᱠᱟᱹᱣ ᱟᱠᱟᱫ? 2014 ᱨᱮ ᱢᱤᱫᱴᱮᱱ ᱥᱟᱨᱵᱷᱮ ᱞᱟᱹᱜᱤᱫ ᱯᱨᱚᱛᱮᱠᱴᱤ ᱰᱤᱥᱴᱨᱤᱠᱴ ᱮ ᱢᱮᱛᱟᱣ ᱫᱟᱜ ᱠᱚ ᱛᱟᱦᱮᱱᱟ ᱡᱮ ᱥᱟᱨᱵᱷᱮ ᱠᱟᱛᱮ ᱤᱧ ᱢᱤᱫᱴᱮᱱ ᱨᱤᱯᱳᱨᱴ ᱤᱢᱟᱹᱧ ᱯᱮ, ᱡᱟᱦᱟᱸ ᱡᱟᱭᱜᱟ ᱨᱮ 10% ᱪᱮᱛᱟᱱ ᱟᱵᱚ ᱥᱟᱱᱛᱟᱲ ᱢᱮᱱᱟᱜ ᱠᱚᱣᱟ, ᱚᱸᱰᱮ ᱫᱚ ᱚᱯᱷᱤᱥ, ᱟᱫᱟᱞᱚᱛ, ᱥᱠᱩᱞ, ᱠᱚᱞᱮᱡᱽ ᱡᱚᱛᱚ ᱠᱤᱪᱷᱩ ᱱᱚᱣᱟ ᱥᱟᱱᱛᱟᱲᱤ ᱮᱵᱚᱝ ᱪᱤᱠᱤ ᱛᱮᱜᱮ ᱮᱛᱚᱦᱚᱵ ᱫᱟᱲᱮᱭᱟᱜᱼᱟ᱾ ᱡᱮ ᱠᱷᱮᱛᱨᱮ ᱟᱵᱚ ᱵᱚᱱ ᱧᱮᱞ ᱮᱫᱟ, ᱱᱮᱯᱟᱞᱤ 1973 ᱥᱟᱞ ᱨᱮ ᱱᱚᱣᱟ ᱥᱮᱠᱮᱱᱰ ᱞᱮᱝᱜᱩᱭᱮᱡᱽ ᱛᱮ ᱪᱷᱟᱹᱴᱭᱟᱹᱨ ᱞᱮᱱ ᱛᱟᱠᱚᱣᱟ᱾ ᱚᱱᱟ ᱛᱮᱵᱚᱱ ᱧᱮᱞᱟ ᱡᱮ ᱠᱳᱱᱳ ᱪᱟᱹᱠᱨᱤ ᱵᱟᱹᱠᱨᱤ, ᱮᱢᱚᱱᱠᱤ ᱚᱸᱰᱮᱱᱟᱜ ᱡᱟᱦᱟᱸ ᱥᱠᱩᱞ ᱨᱮᱭᱟᱜ ᱯᱚᱨᱤᱠᱟᱴᱷᱟᱢᱳ, ᱤᱝᱞᱤᱥ ᱮᱵᱚᱝ ᱱᱮᱯᱟᱞᱤ ᱚᱱᱟ ᱛᱮᱠᱚ ᱞᱟᱦᱟᱭᱮᱫᱟ᱾ ᱛᱚ ᱩᱱᱠᱩ ᱡᱚᱠᱷᱚᱱ ᱚᱸᱰᱮ ᱡᱚᱠᱷᱚᱱ ᱪᱟᱹᱠᱨᱤ ᱵᱤᱜᱽᱜᱚᱯᱛᱤ ᱩᱰᱩᱠᱚᱜᱼᱟ, ᱛᱚᱠᱷᱚᱱ ᱵᱚᱱ ᱧᱮᱞᱟ ᱡᱮ ᱚᱠᱚᱭ ᱱᱮᱯᱟᱞᱤ ᱵᱟᱲᱟᱭ ᱩᱱᱤᱜᱮ ᱟᱵᱮᱫᱚᱱ ᱫᱟᱲᱮᱭᱟᱜᱼᱟ᱾ ᱛᱟᱦᱞᱮ ᱟᱵᱚ ᱡᱚᱠᱷᱚᱱ, ᱟᱵᱚᱣᱟᱜ ᱡᱚᱠᱷᱚᱱ ᱵᱳᱨᱰ ᱵᱮᱱᱟᱣᱟ, ᱱᱚᱜᱼᱚᱭ ᱡᱮ ᱱᱤᱛᱚᱜ ᱵᱚᱱ ᱧᱮᱞᱮᱫ ᱠᱟᱱ ᱟᱵᱚᱣᱟᱜ ᱪᱷᱤᱱᱱᱚ ᱵᱷᱤᱱᱱᱚ ᱚᱵᱚᱥᱛᱷᱟ, ᱢᱤᱫᱴᱮᱱ ᱯᱨᱚᱥᱟᱥᱚᱱᱤᱠ ᱮᱰᱢᱤᱱᱤᱥᱴᱨᱮᱴᱤᱵᱷ ᱚᱵᱚᱥᱛᱷᱟ ᱵᱟᱝ ᱢᱚᱡᱟ᱾ ᱚᱱᱟ ᱡᱚᱠᱷᱚᱱ ᱟᱵᱚᱣᱟᱜ ᱵᱳᱨᱰ ᱦᱤᱡᱩᱜᱼᱟ, ᱟᱵᱚᱨᱮᱱ ᱡᱟᱦᱟᱸᱭ ᱱᱩᱠᱩ ᱯᱨᱚᱥᱟᱥᱚᱱ ᱥᱤᱞᱮᱵᱟᱥ ᱵᱮᱱᱟᱣ ᱨᱮᱱ, ᱱᱚᱜᱼᱚᱭ ᱡᱮ ᱱᱚᱰᱮ ᱪᱮᱫ ᱪᱤᱠᱟᱹᱜ ᱠᱟᱱᱟ, ᱵᱮᱱᱟᱣᱟ, ᱛᱟᱦᱞᱮ ᱟᱵᱚᱣᱟᱜ ᱟᱞᱟᱫᱟ ᱯᱷᱟᱱᱰᱤᱝ ᱦᱤᱡᱩᱜᱼᱟ᱾ ᱟᱵᱚᱣᱟᱜ ᱚᱱᱟ ᱯᱷᱟᱱᱰᱤᱝ ᱠᱷᱚᱡ ᱟᱵᱚᱛᱮ, ᱡᱮᱴᱟᱭ ᱞᱟᱹᱭ ᱠᱮᱫ ᱛᱟᱵᱚᱱ ᱠᱟᱹᱱᱩ ᱵᱚᱭᱦᱟ, ᱥᱠᱩᱞ ᱦᱳᱥᱴᱮᱞ ᱟᱵᱚ ᱞᱮᱠᱟ ᱵᱚᱱ ᱵᱮᱱᱟᱣ ᱫᱟᱲᱮᱭᱟᱜ ᱠᱟᱱᱟ᱾ ᱛᱚ ᱚᱱᱟᱛᱮ ᱥᱮ ᱥᱤᱠᱠᱷᱚᱠ ᱱᱤᱭᱳᱜ ᱡᱚᱛᱚ ᱠᱷᱚᱱ ᱢᱟᱨᱟᱝ ᱡᱟᱦᱟᱸ ᱥᱚᱢᱚᱥᱥᱟ ᱡᱮᱴᱟᱧ ᱞᱟᱹᱭ ᱮᱫᱟᱹᱧ, ᱟᱵᱚ ᱵᱚᱱ ᱵᱟᱲᱟᱭᱟ, ᱩᱛᱛᱚᱨ ᱫᱤᱱᱟᱡᱽᱯᱩᱨ ᱨᱮᱜᱮ ᱱᱤᱛ ᱦᱚᱸ 21ᱴᱤ ᱥᱮᱝᱥᱚᱱ ᱯᱳᱥᱴ ᱢᱮᱱᱟᱜᱼᱟ᱾ ᱮᱵᱚᱝ ᱱᱤᱭᱟᱹ ᱵᱟᱨ ᱡᱟᱦᱟᱸ SSC ᱦᱩᱭᱮᱱᱟ, ᱱᱚᱰᱮ ᱫᱚ ᱠᱤᱱᱛᱩ ᱱᱩᱠᱩ ᱥᱟᱞ ᱨᱤᱠᱨᱩᱴ ᱨᱮᱭᱟᱜ ᱠᱟᱛᱷᱟ ᱠᱚ ᱨᱚᱲ ᱮᱫᱟ᱾ ᱠᱤᱱᱛᱩ ᱟᱵᱚ ᱵᱚᱱ ᱵᱟᱰᱟᱭᱟ, ᱡᱚᱠᱷᱚᱱ ᱜᱮ ᱠᱳᱱᱳ ᱱᱟᱣᱟ ᱥᱟᱵᱡᱮᱠᱴ, ᱱᱟᱣᱟ ᱞᱮᱝᱜᱩᱭᱮᱡᱽ ᱡᱚᱠᱷᱚᱱ ᱮᱰᱚᱜᱼᱟ, ᱚᱸᱰᱮ ᱫᱚ ᱮᱴᱟᱜ ᱥᱟᱵᱡᱮᱠᱴ ᱠᱷᱚᱱ ᱵᱷᱮᱜᱟᱨ ᱵᱷᱟᱵᱮ ᱚᱱᱟ ᱨᱮᱭᱟᱜ ᱡᱳᱜᱽᱜᱚᱛᱟ ᱢᱟᱱ ᱫᱚ ᱱᱤᱨᱫᱷᱟᱨᱚᱱ ᱦᱩᱭᱩᱜᱼᱟ᱾ ᱠᱤᱪᱷᱩ ᱫᱤᱱ ᱞᱟᱦᱟ ᱨᱮᱠᱚ ᱨᱤᱠᱨᱩᱴ ᱞᱮᱫ ᱠᱚᱣᱟ, ᱠᱤᱱᱛᱩ ᱡᱳᱜᱽᱜᱚᱛᱟ ᱢᱟᱱ ᱵᱟᱠᱚ ᱯᱟᱨᱚᱢ ᱞᱮᱫᱟ᱾ ᱥᱮᱴᱟ ᱦᱩᱭᱩᱜ ᱨᱮᱭᱟᱜ ᱠᱟᱛᱷᱟ ᱦᱚᱸ ᱵᱟᱝ ᱠᱟᱱᱟ, ᱡᱮᱦᱮᱛᱩ ᱱᱚᱛᱩᱱ ᱵᱤᱥᱚᱭ ᱠᱟᱱᱟ᱾ ᱛᱚ ᱱᱚᱣᱟ ᱠᱷᱟᱹᱛᱤᱨ ᱠᱚ ᱡᱩᱫᱤ ᱟᱵᱚ ᱵᱳᱨᱰ ᱵᱚᱱ ᱧᱟᱢ ᱞᱮᱠᱷᱟᱡ, ᱛᱚ ᱟᱹᱰᱤ ᱩᱥᱟᱹᱨᱟ ᱟᱵᱚᱣᱟᱜ ᱡᱟᱦᱟᱸ ᱯᱨᱚᱵᱞᱮᱢ ᱦᱩᱭᱩᱜ ᱠᱟᱱᱟ, ᱱᱚᱣᱟ ᱫᱚ ᱚᱱᱮᱠᱴᱟ ᱜᱮ ᱯᱟᱥᱮᱡ ᱩᱥᱟᱹᱨᱟ ᱞᱟᱦᱟᱜ ᱛᱟᱵᱚᱱᱟ ᱠᱟᱹᱢᱤ ᱠᱚ᱾ ᱠᱟᱱᱩ ᱢᱟᱱᱰᱤ, ᱠᱟᱱᱩ ᱜᱚᱢᱠᱮ ᱴᱷᱮᱱᱤᱧ ᱦᱤᱡᱩᱜᱼᱟ᱾ ᱜᱚᱢᱠᱮ, ᱱᱚᱜᱼᱚᱭ ᱡᱟᱦᱟᱸ ᱞᱮᱠᱟ ᱧᱮᱞᱚᱜ ᱠᱟᱱᱟ ᱥᱟᱱᱛᱟᱞᱤ ᱢᱤᱰᱤᱭᱟᱢ ᱥᱠᱩᱞ ᱠᱚᱨᱮ ᱱᱚᱝᱠᱟᱱᱟᱜ ᱮᱴᱠᱮᱴᱚᱬᱮ, ᱪᱮᱫ ᱵᱟᱝᱞᱟ ᱢᱤᱰᱤᱭᱟᱢ ᱠᱚᱨᱮ ᱦᱚᱸ ᱱᱚᱝᱠᱟᱱᱟᱜ ᱥᱮᱢ ᱮᱴᱠᱮᱴᱚᱬᱮ ᱜᱮ ᱧᱮᱞᱚᱜ ᱠᱟᱱᱟ, ᱥᱮ ᱥᱩᱫᱷᱩ ᱥᱟᱱᱛᱟᱞᱤ ᱢᱤᱰᱤᱭᱟᱢ ᱥᱠᱩᱞ ᱠᱚ ᱞᱟᱹᱜᱤᱫ ᱛᱮᱜᱮ ᱱᱚᱣᱟ ᱮᱴᱠᱮᱴᱚᱬᱮ? ᱢᱟᱨᱟᱝ ᱨᱮ ᱛᱤᱦᱤᱧ ᱡᱟᱦᱟᱸ ᱧᱮᱞᱚᱜ ᱠᱟᱱᱟ, ᱚᱱᱱᱟᱱᱚ ᱢᱤᱰᱤᱭᱟᱢ ᱡᱟᱦᱟᱸ ᱢᱮᱱᱟᱜᱼᱟ, ᱵᱟᱝᱞᱟ ᱥᱮ ᱢᱟᱫᱽᱨᱟᱥᱟ ᱥᱮ ᱤᱝᱞᱤᱥ ᱡᱟᱦᱟᱸ ᱵᱳᱨᱰ ᱠᱚ ᱢᱮᱱᱟᱜᱼᱟ, ᱱᱚᱰᱮ ᱫᱚ ᱠᱤᱱᱛᱩ ᱤᱱᱟᱹᱜ ᱜᱟᱱ ᱟᱵᱚᱣᱟᱜ ᱛᱤᱦᱤᱧ ᱥᱟᱱᱛᱟᱲᱟᱜ ᱡᱮᱨᱚᱠᱚᱢ ᱟᱱᱟᱴ ᱧᱮᱞᱚᱜ ᱠᱟᱱᱟ, ᱚᱱᱟ ᱛᱩᱞᱚᱱᱟᱭ ᱮᱴᱟᱜ ᱠᱚᱨᱮ ᱫᱚ ᱠᱤᱱᱛᱩ ᱤᱱᱟᱹᱜ ᱟᱱᱟᱴ ᱫᱚ ᱵᱟᱹᱱᱩᱜᱼᱟ᱾ ᱠᱟᱨᱚᱱ ᱛᱤᱦᱤᱧ ᱟᱡ ᱱᱤᱡᱮ ᱜᱮ ᱢᱤᱫᱴᱮᱡ ᱜᱚᱵᱷᱢᱮᱱᱴ ᱥᱚᱨᱠᱟᱨ ᱠᱟᱱᱟᱭ, ᱟᱭᱟᱜ ᱱᱤᱡᱮᱨ ᱢᱟᱛᱨᱤᱵᱷᱟᱥᱟ ᱮ ᱪᱚᱨᱪᱟᱭᱮᱫ ᱠᱟᱱᱟ᱾ ᱛᱤᱦᱤᱧ ᱟᱵᱚ ᱚᱸᱰᱮ ᱪᱮᱛᱟᱱ ᱨᱮ ᱟᱵᱚᱨᱮᱱ ᱦᱚᱲ ᱵᱟᱹᱱᱩᱜ ᱠᱷᱟᱹᱛᱤᱨ ᱛᱮ ᱛᱤᱦᱤᱧ ᱡᱚᱛᱚ ᱡᱟᱭᱜᱟ ᱠᱷᱚᱱ ᱟᱵᱚ ᱠᱚ ᱵᱚᱧᱪᱤᱛᱚᱭᱮᱫ ᱵᱚᱱᱟ᱾ ᱛᱤᱦᱤᱧ ᱟᱵᱚᱨᱮᱱ ᱱᱤᱡᱚᱥᱥᱚ ᱮᱞᱟᱠᱟ, ᱢᱟᱱᱮ ᱢᱩᱠᱷᱭᱚᱢᱚᱱᱛᱨᱤ ᱵᱟᱹᱱᱩᱜ ᱠᱚᱣᱟ, ᱥᱤᱮᱢ ᱵᱟᱹᱱᱩᱜ ᱠᱚᱣᱟ, ᱮᱢᱮᱞᱮ, ᱮᱢᱯᱤ ᱢᱮᱱᱟᱜ ᱠᱚ ᱨᱮᱦᱚᱸ ᱩᱱᱠᱩ ᱠᱚ ᱫᱚᱦᱚ ᱟᱠᱟᱫ ᱠᱚᱣᱟ, ᱥᱩᱫᱷᱩ ᱩᱱᱠᱩ ᱠᱚ ᱢᱟᱱᱮ ᱟᱹᱪᱩᱨᱮᱫ ᱠᱚᱣᱟ, ᱱᱤᱡᱮᱨ ᱮᱞᱟᱠᱟ ᱞᱮᱠᱟ ᱠᱚ ᱟᱹᱪᱩᱨᱮᱫ ᱠᱚᱣᱟ᱾ ᱚᱸᱰᱮ ᱮᱢᱮᱞᱮ, ᱮᱢᱯᱤ ᱟᱵᱚᱨᱮᱱ ᱡᱟᱦᱟᱸ ᱛᱤᱱᱟᱹᱜ ᱢᱮᱱᱟᱜ ᱠᱚ ᱨᱮᱦᱚᱸ ᱩᱱᱠᱩ ᱟᱠᱚ ᱞᱮᱠᱟᱛᱮ ᱵᱟᱠᱚ ᱨᱚᱲ ᱫᱟᱲᱮᱭᱟᱜ ᱠᱟᱱᱟ᱾ ᱤᱱᱟᱹ ᱠᱤᱪᱷᱩ ᱟᱱᱟᱴ ᱛᱟᱦᱮᱸ ᱠᱟᱱᱟ᱾ ᱚᱱᱟ ᱠᱷᱟᱹᱛᱤᱨ ᱛᱮ ᱚᱱᱱᱟᱱᱚ ᱢᱤᱰᱤᱭᱟᱢ ᱨᱮᱱᱟᱜ ᱡᱟᱦᱟᱸ ᱢᱮᱱᱟᱜ, ᱩᱱᱠᱩ ᱟᱠᱚᱣᱟᱜ ᱨᱟᱡᱽ ᱪᱟᱞᱟᱜ ᱠᱟᱱᱟ, ᱟᱠᱚ ᱞᱮᱠᱟᱛᱮ ᱟᱠᱚᱨᱮᱱ ᱮᱢᱮᱞᱮ, ᱮᱢᱯᱤ ᱢᱮᱱᱟᱜ ᱠᱚᱣᱟ, ᱟᱠᱚ ᱞᱮᱠᱟᱛᱮ ᱚᱱᱟ ᱯᱚᱨᱤᱪᱟᱞᱚᱱᱟᱭ ᱫᱟᱠᱚ᱾ ᱠᱤᱱᱛᱩ ᱟᱵᱚᱨᱮᱱ ᱪᱤᱞᱤ ᱦᱚᱸ ᱵᱟᱹᱱᱩᱜ ᱠᱷᱟᱹᱛᱤᱨ ᱛᱮ ᱛᱮᱦᱮᱧ ᱟᱵᱚᱣᱟᱜ ᱟᱱᱟᱴ ᱫᱚ ᱟᱹᱰᱤ ᱡᱟᱹᱥᱛᱤ ᱜᱮ ᱛᱟᱵᱚᱱᱟ᱾ ᱚᱱᱱᱟᱱᱚ ᱡᱟᱦᱟᱸ ᱵᱳᱨᱰ ᱢᱮᱱᱟᱜ, ᱚᱱᱱᱟᱱᱚ ᱡᱟᱦᱟᱸ ᱢᱤᱰᱤᱭᱟᱢ ᱢᱮᱱᱟᱜ, ᱤᱝᱞᱤᱥ ᱢᱤᱰᱤᱭᱟᱢ ᱢᱮᱱᱟᱜ, ᱵᱟᱝᱞᱟ ᱢᱤᱰᱤᱭᱟᱢ ᱢᱮᱱᱟᱜ, ᱩᱨᱫᱩ ᱢᱤᱰᱤᱭᱟᱢ ᱢᱮᱱᱟᱜ, ᱚᱱᱟ ᱠᱚ ᱛᱩᱞᱚᱱᱟ ᱠᱷᱚᱱ ᱟᱵᱚ ᱥᱟᱱᱛᱟᱲᱤ ᱢᱤᱰᱤᱭᱟᱢ ᱫᱚ ᱟᱹᱰᱤ ᱟᱱᱟᱴ ᱨᱮᱜᱮ ᱢᱮᱱᱟᱜ ᱛᱮᱦᱮᱧ ᱡᱚᱛᱚ ᱫᱤᱠ ᱛᱷᱮᱠᱮ᱾ ᱡᱮᱠᱷᱟᱱᱮ ᱟᱵᱚ ᱮᱰᱩᱠᱮᱥᱚᱱ ᱵᱳᱨᱰ ᱵᱟᱹᱱᱩᱜᱼᱟ, ᱚᱱᱟ ᱠᱷᱟᱹᱛᱤᱨ ᱱᱚᱣᱟ ᱞᱟᱹᱭ ᱫᱚ ᱦᱚᱭᱛᱳ ᱵᱷᱩᱞ᱾ ᱳᱭᱮᱥᱴ ᱵᱮᱝᱜᱚᱞ ᱨᱮ ᱮᱢᱮᱞᱮ, ᱮᱢᱯᱤ ᱥᱟᱱᱛᱟᱲ ᱢᱮᱱᱟᱜ ᱠᱚᱣᱟ, ᱢᱮᱱᱠᱷᱟᱱ ᱮᱱᱛᱮ ᱨᱮᱦᱚᱸ ᱪᱮᱫ ᱠᱷᱟᱹᱛᱤᱨ ᱛᱮ ᱩᱱᱠᱩ ᱱᱚᱣᱟ ᱤᱫᱤ ᱠᱟᱛᱮ ᱵᱟᱠᱚ ᱨᱚᱲ ᱨᱟᱠᱟᱵᱮᱜᱼᱟ? ᱚᱱᱟ ᱨᱮᱱᱟᱜ ᱟᱹᱰᱤ ᱟᱭᱢᱟ ᱜᱟᱱ ᱠᱟᱨᱚᱱ ᱢᱮᱱᱟᱜᱼᱟ᱾ ᱠᱟᱨᱚᱱ ᱩᱱᱠᱩ ᱛᱤᱦᱤᱧ ᱥᱚᱵ ᱥᱚᱢᱚᱭ ᱠᱚ ᱪᱮᱥᱴᱟᱭᱮᱫ ᱠᱟᱱᱟ ᱟᱠᱚᱣᱟᱜ ᱱᱤᱡᱮᱨ ᱯᱚᱡᱤᱥᱚᱱ ᱥᱮ ᱟᱠᱚᱣᱟᱜ ᱜᱚᱫᱤ ᱵᱟᱧᱪᱟᱣ᱾ ᱠᱟᱨᱚᱱ ᱚᱱᱟ ᱫᱚ ᱟᱠᱚᱣᱟᱜ ᱱᱤᱡᱚᱥᱥᱚ ᱯᱟᱨᱴᱤ ᱫᱚ ᱵᱟᱝ ᱠᱟᱱᱟ, ᱩᱱᱠᱩ ᱮᱴᱟᱜ ᱦᱚᱲᱟᱜ ᱯᱟᱨᱴᱤ ᱨᱮ ᱛᱤᱦᱤᱧ ᱚᱱᱟ ᱢᱤᱫᱴᱮᱡ ᱯᱚᱫ ᱨᱮᱠᱚ ᱫᱩᱲᱩᱵ ᱟᱠᱟᱱᱟ᱾ ᱛᱤᱦᱤᱧ ᱚᱱᱟ ᱯᱟᱨᱴᱤ ᱨᱮᱭᱟᱜ ᱡᱟᱦᱟᱸ ᱥᱴᱨᱟᱠᱪᱟᱨ ᱠᱟᱱ ᱥᱮ ᱡᱟᱦᱟᱸ ᱚᱱᱟ ᱡᱚᱥ ᱠᱟᱱ, ᱦᱳᱭ, ᱚᱸᱰᱮ ᱞᱮᱠᱟ ᱩᱱᱠᱩ ᱠᱚ ᱨᱚᱲ ᱮᱫᱟ᱾ ᱛᱤᱦᱤᱧ ᱡᱩᱫᱤ ᱟᱠᱚᱣᱟᱜ ᱚᱱᱟ ᱯᱟᱨᱴᱤ ᱨᱮᱱᱟᱜ ᱡᱚᱥ ᱥᱮ ᱡᱟᱦᱟᱸ ᱠᱚ ᱨᱚᱲᱮᱫ ᱠᱟᱱ, ᱟᱠᱚ ᱞᱮᱠᱟ ᱠᱚ ᱨᱚᱲ ᱞᱮᱠᱷᱟᱡ ᱟᱠᱚ ᱚᱱᱟ ᱥᱟᱢᱟᱝ ᱫᱤᱱ ᱨᱮ ᱟᱠᱚᱣᱟᱜ ᱚᱱᱟ ᱜᱚᱫᱤ ᱛᱟᱦᱮᱱᱟ ᱥᱮ ᱵᱟᱝ ᱛᱟᱦᱮᱱᱟ, ᱚᱱᱟ ᱱᱤᱭᱮ ᱢᱤᱫᱴᱮᱱ ᱪᱤᱱᱛᱟᱹ ᱨᱮᱱᱟᱜ ᱵᱮᱯᱟᱨ ᱠᱟᱱᱟ᱾ ᱚᱱᱟᱛᱮ ᱩᱱᱠᱩ ᱵᱚᱛᱚᱨ ᱛᱮ ᱟᱠᱚ ᱚᱱᱟ ᱟᱵᱚᱣᱟᱜ ᱟᱱᱟᱴ ᱨᱮᱭᱟᱜ ᱠᱟᱛᱷᱟ ᱩᱱᱠᱩ ᱵᱟᱠᱚ ᱨᱚᱲ ᱫᱟᱲᱮᱭᱟᱜ ᱠᱟᱱᱟ, ᱟᱠᱚ ᱱᱤᱡᱮᱨ ᱞᱮᱠᱟᱛᱮ᱾ ᱛᱤᱦᱤᱧ ᱵᱩᱡᱷᱟᱹᱣ ᱠᱟᱛᱮ ᱦᱚᱸ᱾ ᱱᱤᱭᱟᱹ ᱡᱚᱠᱷᱚᱱ ᱞᱟᱹᱴᱩ ᱠᱟᱛᱷᱟ, ᱵᱟᱯᱤ ᱜᱚᱢᱠᱮ, ᱱᱚᱜᱼᱚᱭ ᱡᱟᱦᱟᱸ ᱱᱚᱜᱼᱚᱭ ᱯᱟᱹᱴᱷᱩᱣᱟᱹ ᱜᱤᱫᱽᱨᱟᱹ ᱠᱚᱣᱟᱜ ᱯᱨᱚᱛᱛᱮᱠᱴᱤ ᱥᱟᱱᱛᱟᱞᱤ ᱢᱤᱰᱤᱭᱟᱢ ᱥᱠᱩᱞ ᱠᱚᱨᱮ ᱧᱮᱞᱚᱜ ᱠᱟᱱᱟ, ᱩᱱᱠᱩᱣᱟᱜ ᱵᱷᱚᱵᱤᱥᱥᱚᱛ ᱫᱚ ᱛᱟᱦᱚᱞᱮ ᱞᱟᱹᱭ ᱜᱟᱱᱚᱜᱼᱟ ᱧᱩᱛᱟᱹᱛ ᱨᱮ? ᱧᱩᱛᱟᱹᱛ ᱨᱮᱫᱚ ᱚᱞᱨᱮᱰᱤ ᱱᱚᱣᱟ ᱡᱤᱱᱤᱥ ᱜᱷᱚᱴᱚᱱᱟ ᱜᱷᱚᱴᱟᱣ ᱟᱠᱟᱱᱟ᱾ ᱡᱩᱫᱤ ᱩᱛᱛᱚᱨ ᱫᱤᱱᱟᱡᱽᱯᱩᱨ ᱨᱮᱵᱚᱱ ᱧᱮᱞ ᱞᱮᱠᱷᱟᱡ, 2009 ᱨᱮ ᱡᱟᱦᱟᱸ ᱮᱛᱚᱦᱚᱵ ᱞᱮᱱᱟ ᱥᱠᱩᱞ ᱠᱚ, ᱚᱸᱰᱮ ᱫᱚ ᱦᱤᱥᱟᱹᱵ ᱨᱮ ᱱᱤᱭᱟᱹ 2025 ᱪᱟᱞᱟᱜ ᱠᱟᱱᱟ, ᱚᱠᱚᱭ ᱠᱚᱫᱚ ᱥᱮᱠᱮᱱᱰ ᱤᱭᱟᱨ, ᱛᱷᱟᱨᱰ ᱤᱭᱟᱨ ᱨᱮ ᱯᱟᱲᱦᱟᱣ ᱨᱮᱭᱟᱜ ᱠᱟᱛᱷᱟ ᱠᱟᱱᱟ, ᱠᱤᱱᱛᱩ ᱟᱭᱢᱟ ᱜᱤᱫᱽᱨᱟᱹ ᱜᱮ ᱚᱸᱰᱮ ᱡᱮᱦᱮᱛᱩ ᱛᱟᱨ ᱯᱚᱨᱚᱵᱚᱨᱛᱤ ᱫᱷᱟᱯ, 11, 12 ᱩᱪᱪᱚ ᱢᱟᱫᱽᱫᱷᱚᱢᱤᱠ ᱥᱠᱩᱞ ᱵᱟᱝ ᱛᱟᱦᱮᱸ ᱠᱷᱟᱹᱛᱤᱨ ᱟᱭᱢᱟ ᱜᱤᱫᱽᱨᱟᱹ ᱯᱟᱲᱦᱟᱜ ᱠᱚ ᱵᱟᱹᱜᱤ ᱠᱮᱫᱟ᱾ ᱩᱱᱠᱩ ᱜᱤᱫᱽᱨᱟᱹ ᱫᱚ ᱪᱮᱫ ᱵᱚᱱ ᱪᱮᱠᱟᱭᱮᱫ ᱠᱟᱱ ᱛᱟᱦᱮᱱᱟ? ᱱᱚᱣᱟ ᱫᱚᱠᱠᱷᱤᱱ ᱵᱚᱝᱜᱚ ᱵᱤᱵᱷᱤᱱᱱᱚ ᱡᱮᱞᱟ ᱨᱮ ᱟᱹᱜᱩᱭᱮᱫ ᱠᱚ ᱛᱟᱦᱮᱱᱟ᱾ ᱥᱮ ᱡᱚᱛᱚ ᱦᱚᱲ ᱯᱚᱠᱠᱷᱮ ᱫᱚ ᱮᱱᱠᱟᱛᱮ ᱟᱵᱚ ᱥᱚᱢᱟᱡᱽ ᱨᱮ ᱯᱟᱲᱦᱟᱣ ᱨᱮᱭᱟᱜ ᱤᱪᱪᱷᱟᱹ ᱠᱚᱢ ᱜᱮᱭᱟ᱾ ᱛᱟᱨ ᱩᱯᱚᱨ ᱩᱱᱟᱹᱜ ᱥᱟᱺᱜᱤᱧ ᱛᱮ ᱱᱚᱰᱮ ᱦᱤᱡᱩᱜ ᱨᱮᱭᱟᱜ ᱥᱚᱢᱵᱷᱚᱵ ᱵᱟᱝ ᱠᱟᱱᱟ᱾ ᱩᱛᱛᱚᱨ ᱫᱤᱱᱟᱡᱽᱯᱩᱨ ᱥᱮ ᱯᱚᱥᱪᱤᱢ ᱵᱚᱝᱜᱚ ᱯᱚᱱᱚᱛ ᱨᱮᱭᱟᱜ ᱵᱤᱵᱷᱤᱱᱱᱚ ᱥᱠᱩᱞ ᱨᱮᱜᱮ ᱱᱚᱝᱠᱟ ᱥᱚᱢᱚᱥᱥᱟ ᱫᱟᱲᱟᱣ ᱠᱟᱱᱟ᱾ ᱠᱞᱟᱥ 8 ᱠᱷᱚᱡ ᱠᱚ ᱡᱚᱠᱷᱚᱱ 9 ᱛᱮᱠᱚ ᱨᱟᱠᱟᱵᱚᱜ ᱠᱟᱱᱟ, ᱨᱮᱡᱤᱥᱴᱨᱮᱥᱚᱱ ᱵᱟᱝ ᱦᱩᱭᱩᱜ ᱠᱟᱱᱟ᱾ ᱱᱩᱠᱩ ᱛᱤᱦᱤᱧ ᱡᱟᱦᱟᱸ ᱡᱷᱟᱲᱜᱨᱟᱢ ᱨᱮᱱ ᱫᱚᱠᱚ ᱟᱱᱫᱳᱞᱚᱱ ᱟᱠᱟᱫ ᱛᱟᱵᱚᱱᱟ᱾ ᱟᱨ ᱟᱵᱚ ᱵᱚᱱ ᱵᱟᱰᱟᱭᱟ ᱡᱚᱝᱜᱚᱞ ᱢᱚᱦᱚᱞ ᱫᱚ ᱠᱟᱛᱷᱟᱡ ᱟᱵᱚ ᱥᱟᱱᱛᱟᱲᱟᱜ ᱨᱟᱡᱽ ᱠᱟᱱᱟ᱾ ᱱᱚᱰᱮ ᱨᱮᱠᱚ ᱡᱚᱛᱚ ᱠᱚ ᱟᱵᱚᱨᱮᱱ ᱮᱢᱮᱞᱮ, ᱮᱢᱯᱤ, ᱢᱚᱱᱛᱨᱤ ᱠᱚ, ᱠᱤᱱᱛᱩ ᱱᱚᱰᱮ ᱜᱮ ᱡᱩᱫᱤ ᱱᱚᱝᱠᱟ ᱡᱩᱫᱤ ᱚᱵᱮᱵᱚᱥᱛᱷᱟ ᱢᱮᱱᱟᱜ ᱠᱷᱟᱡ, ᱛᱟᱦᱞᱮ ᱯᱚᱥᱪᱤᱢ ᱵᱚᱝᱜᱚ ᱯᱚᱱᱚᱛ ᱨᱮ ᱪᱮᱫ ᱢᱮᱱᱟᱜᱼᱟ ᱥᱚᱦᱚᱡᱮ ᱵᱚᱱ ᱜᱩᱱᱟᱹᱱ ᱫᱟᱲᱮᱭᱟᱜ ᱠᱟᱱᱟ᱾ ᱛᱚ ᱡᱟᱭᱦᱳᱠ, ᱛᱮᱦᱮᱧ ᱚᱱᱟ ᱡᱟᱭᱜᱟ ᱨᱮ ᱤᱧ ᱦᱚᱸ ᱠᱷᱚᱵᱚᱨᱤᱧ ᱦᱟᱛᱟᱣ ᱠᱟᱹᱫᱟᱹᱧ, ᱱᱩᱠᱩ ᱜᱤᱫᱽᱨᱟᱹ ᱠᱚ ᱥᱮ ᱟᱜᱟᱢᱤ ᱨᱮ ᱱᱤᱡᱮᱨᱟᱜ ᱛᱤᱱᱟᱹᱜ ᱜᱟᱱ ᱥᱟᱢᱚᱨᱛᱷᱚ ᱢᱮᱱᱟᱜ ᱛᱟᱵᱚᱱ, ᱤᱧ ᱫᱚ ᱵᱟᱝ, ᱟᱵᱚ ᱞᱮᱠᱟ ᱡᱟᱦᱟᱸᱭ ᱡᱩᱫᱤ ᱱᱚᱣᱟ ᱵᱷᱤᱰᱤᱭᱳ ᱠᱚ ᱧᱮᱞᱮᱫ ᱠᱟᱱ ᱠᱷᱟᱡ, ᱟᱯᱮᱭᱟᱜ ᱡᱟᱦᱟᱸ ᱡᱟᱦᱟᱸ ᱤᱱᱰ ᱢᱮᱱᱟᱜᱼᱟ, ᱯᱨᱚᱥᱟᱥᱚᱱᱤᱠ, ᱨᱟᱡᱽᱱᱳᱭᱛᱤᱠ, ᱛᱟᱦᱮᱸ ᱦᱚᱪᱚᱣᱟᱱ, ᱠᱤᱱᱛᱩ ᱥᱤᱠᱠᱷᱟ ᱡᱩᱫᱤ ᱟᱵᱚᱣᱟᱜ ᱰᱟᱢᱟᱰᱳᱞ ᱞᱮᱱ ᱠᱷᱟᱡ, ᱜᱤᱫᱽᱨᱟᱹ ᱡᱩᱫᱤ ᱵᱟᱠᱚ ᱯᱟᱲᱦᱟᱣ ᱞᱮᱠᱷᱟᱱ, ᱱᱚᱣᱟ ᱫᱚ ᱥᱚᱢᱟᱡᱽ ᱨᱮᱭᱟᱜ ᱠᱷᱚᱛᱤ᱾ ᱛᱚ ᱱᱚᱣᱟ ᱛᱮᱵᱚᱱ ᱪᱮᱥᱴᱟᱭᱮᱫᱟ ᱵᱚᱱ ᱦᱟᱸᱜ, ᱥᱚᱨᱠᱟᱨᱮ ᱵᱟᱭ ᱮᱢ ᱦᱚᱪᱚᱣᱟᱱ, ᱠᱤᱱᱛᱩ ᱟᱵᱚ ᱡᱟᱦᱟᱸ ᱞᱮᱠᱟᱛᱮ ᱢᱤᱫᱴᱮᱡ ᱨᱟᱥᱛᱟ ᱫᱚ ᱩᱰᱩᱠ ᱛᱮᱜᱮ ᱦᱩᱭᱩᱜ ᱛᱟᱵᱚᱱᱟ᱾ ᱦᱮᱸ, ᱠᱟᱹᱱᱩ ᱜᱚᱢᱠᱮ ᱴᱷᱮᱱᱤᱧ ᱪᱟᱞᱟᱜᱼᱟ᱾ ᱜᱚᱢᱠᱮ, ᱨᱟᱥᱛᱟ ᱫᱚ ᱛᱟᱦᱚᱞᱮ ᱚᱠᱟᱨᱮ? ᱟᱵᱚ ᱯᱟᱦᱴᱟ ᱠᱷᱚᱱᱟᱜ, ᱥᱟᱱᱛᱟᱲᱤ ᱜᱚᱱᱚᱴᱷᱚᱱ ᱠᱚ ᱡᱟᱦᱟᱸ ᱠᱚ ᱢᱮᱱᱟᱜᱼᱟ, ᱟᱵᱚ ᱯᱟᱦᱴᱟ ᱠᱷᱚᱱᱟᱜ ᱟᱵᱚ ᱪᱮᱫ ᱪᱮᱫ ᱵᱚᱱ ᱪᱤᱠᱟᱹ ᱫᱟᱲᱮᱭᱟᱜᱼᱟ ᱡᱟᱛᱮ ᱟᱵᱚᱨᱮᱱ ᱜᱤᱫᱽᱨᱟᱹ ᱠᱚ, ᱟᱵᱚᱣᱟᱜ ᱥᱚᱢᱟᱡᱽ ᱨᱮᱱ ᱜᱤᱫᱽᱨᱟᱹ ᱠᱚ ᱡᱟᱛᱮ ᱱᱚᱝᱠᱟᱱᱟᱜ ᱫᱚᱥᱟ ᱟᱞᱚ ᱦᱩᱭᱩᱜ ᱛᱟᱠᱚ ᱢᱟ, ᱡᱟᱛᱮ ᱵᱷᱚᱵᱤᱥᱥᱚᱛ ᱨᱮ ᱱᱚᱣᱟ ᱡᱟᱦᱟᱸ ᱮᱴᱠᱮᱴᱚᱬᱮ ᱠᱚ ᱱᱤᱛᱚᱜ ᱥᱟᱢᱱᱟ ᱦᱩᱭᱩᱜ ᱠᱟᱱ ᱛᱟᱠᱚ, ᱱᱚᱣᱟ ᱠᱚ ᱮᱴᱠᱮᱴᱚᱬᱮ ᱡᱮᱱᱚ ᱟᱞᱚ ᱥᱟᱢᱱᱟ ᱦᱩᱭᱩᱜ ᱢᱟ? ᱟᱵᱚ ᱱᱤᱭᱟᱹ ᱞᱟᱦᱟ ᱢᱟᱲᱟᱝ ᱨᱮᱵᱚᱱ ᱧᱮᱞ ᱟᱠᱟᱫᱼᱟ, ᱟᱵᱚ ᱡᱚᱛᱚ ᱜᱮ ᱥᱟᱝᱵᱤᱫᱷᱟᱱᱤᱠ ᱢᱤᱫᱴᱟᱝ ᱚᱫᱷᱤᱠᱟᱨ ᱠᱟᱱ ᱛᱟᱵᱚᱱᱟ᱾ ᱛᱤᱦᱤᱧ ᱡᱟᱦᱟᱸ ᱠᱤᱪᱷᱩ ᱟᱵᱚ ᱵᱚᱱ ᱠᱷᱚᱡ ᱡᱚᱝᱚᱜ ᱠᱟᱱ ᱥᱚᱨᱠᱟᱨ ᱴᱷᱮᱱ, ᱱᱤᱭᱟᱹ ᱫᱚ ᱟᱵᱚᱣᱟᱜ ᱱᱤᱡᱮᱨ ᱚᱫᱷᱤᱠᱟᱨ ᱠᱟᱱᱟ᱾ ᱛᱤᱦᱤᱧ ᱟᱵᱚ ᱥᱟᱱᱛᱟᱲ ᱦᱚᱯᱚᱱ ᱟᱹᱰᱤ ᱵᱚᱱ ᱱᱟᱦᱟᱪᱟᱨ ᱜᱮᱭᱟ᱾ ᱛᱤᱦᱤᱧ ᱱᱤᱡᱮᱛᱮ ᱠᱚᱨᱟᱣ ᱚᱱᱮᱠᱴᱟ ᱥᱚᱢᱵᱷᱚᱵ ᱠᱟᱱ ᱜᱮ ᱨᱮᱦᱚᱸ, ᱛᱤᱦᱤᱧ ᱟᱹᱰᱤ ᱟᱱᱟᱴ ᱨᱮ ᱥᱮ ᱨᱮᱸᱜᱮᱡ ᱨᱮ ᱢᱮᱱᱟᱜ ᱵᱚᱱᱟ᱾ ᱛᱤᱦᱤᱧ ᱟᱵᱚ ᱥᱚᱨᱠᱟᱨ ᱴᱷᱮᱱ ᱡᱟᱦᱟᱸ ᱵᱚᱱ ᱠᱷᱚᱡᱚᱜ ᱠᱟᱱ, ᱤᱱᱟᱹᱜ ᱫᱤᱱ ᱨᱮ ᱵᱚᱱ ᱧᱟᱢ ᱟᱹᱜᱩ ᱟᱠᱟᱫ, ᱡᱮᱢᱚᱱ ᱛᱤᱦᱤᱧ ᱢᱤᱫ ᱥᱚᱢᱚᱭ ᱟᱵᱚ ᱪᱮᱫ ᱦᱚᱸ ᱵᱟᱝ ᱛᱟᱦᱮᱸ ᱠᱟᱱ ᱛᱟᱵᱚᱱᱟ᱾ ᱛᱤᱦᱤᱧ ᱟᱸᱫᱳᱲ ᱠᱟᱛᱮ, ᱟᱱᱫᱳᱞᱚᱱ ᱠᱟᱛᱮ ᱜᱮ ᱛᱤᱦᱤᱧ ᱟᱵᱚᱣᱟᱜ ᱱᱚᱝᱠᱟᱱᱟᱜ ᱥᱚᱢᱟᱫᱷᱟᱱ ᱵᱚᱱ ᱠᱚᱨᱟᱣ ᱟᱠᱟᱫᱼᱟ᱾ ᱛᱤᱦᱤᱧ ᱱᱤᱭᱟᱹ ᱨᱮᱱᱟᱜ ᱥᱚᱨᱦᱟ ᱞᱮᱠᱟᱛᱮ ᱱᱚᱝᱠᱟᱧ ᱢᱮᱱᱟ, ᱛᱤᱦᱤᱧ ᱟᱵᱚᱨᱮᱱ ᱜᱮ ᱮᱢᱮᱞᱮ, ᱮᱢᱯᱤ ᱠᱚ ᱵᱮᱱᱟᱣ ᱠᱚ ᱦᱩᱭᱩᱜᱼᱟ᱾ ᱚᱱᱟ ᱥᱚᱸᱜᱮ ᱛᱮᱦᱚᱸ ᱵᱤᱵᱷᱤᱱᱱᱚ ᱥᱟᱝᱜᱚᱴᱷᱚᱱᱤᱠ ᱢᱮᱱᱟᱜ ᱵᱤᱵᱷᱤᱱᱱᱚ ᱟᱵᱚ ᱜᱟᱶᱛᱟ ᱨᱮ, ᱚᱱᱟ ᱱᱤᱡᱮᱨ ᱞᱮᱠᱟᱛᱮ ᱱᱤᱡᱮᱨᱟᱜ ᱡᱟᱦᱟᱸ ᱦᱚᱠ ᱟᱹᱭᱫᱟᱹᱨ ᱠᱟᱱ, ᱚᱱᱟ ᱞᱟᱹᱜᱤᱫ ᱛᱮ ᱞᱟᱹᱲᱦᱟᱹᱭ ᱡᱟᱹᱨᱤ ᱜᱮ ᱫᱚᱦᱚ ᱠᱟᱜ ᱦᱩᱭᱩᱜᱼᱟ᱾ ᱛᱤᱦᱤᱧ ᱡᱮᱢᱚᱱ ᱮᱰᱩᱠᱮᱥᱚᱱ ᱵᱳᱨᱰ ᱮᱠᱟᱞ ᱞᱟᱹᱠᱛᱤ ᱠᱟᱱᱟ, ᱱᱤᱭᱟᱹ ᱨᱮᱱᱟᱜ ᱞᱟᱹᱲᱦᱟᱹᱭ ᱮᱠᱟᱞ ᱞᱟᱹᱠᱛᱤ ᱠᱟᱱᱟ᱾ ᱛᱤᱦᱤᱧ ᱤᱱᱟᱹ ᱞᱟᱹᱲᱦᱟᱹᱭ ᱡᱩᱫᱤ ᱡᱟᱹᱨᱤ ᱜᱮ ᱛᱟᱦᱮᱸ ᱞᱮᱱ ᱠᱷᱟᱡ, ᱚᱱᱱᱟᱱᱚ ᱢᱤᱰᱤᱭᱟᱢ ᱨᱮᱭᱟᱜ ᱡᱮᱢᱚᱱ ᱵᱳᱨᱰ ᱢᱮᱱᱟᱜ, ᱛᱤᱦᱤᱧ ᱚᱱᱠᱟ ᱜᱮ ᱟᱵᱚ ᱦᱚᱸ ᱟᱵᱚᱣᱟᱜ ᱥᱟᱱᱛᱟᱲᱤ ᱢᱤᱰᱤᱭᱟᱢ ᱞᱟᱹᱜᱤᱫ ᱢᱤᱫᱴᱟᱝ ᱟᱞᱟᱫᱟ ᱢᱤᱫᱴᱮᱱ ᱮᱰᱩᱠᱮᱥᱚᱱ ᱵᱳᱨᱰ ᱧᱟᱢᱚᱜ ᱛᱟᱵᱚᱱᱟ᱾ ᱱᱤᱭᱟᱹ ᱫᱚ ᱮᱠᱫᱚᱢ ᱯᱟᱹᱛᱭᱟᱹᱣ ᱢᱮᱱᱟᱜᱼᱟ ᱟᱨ ᱱᱤᱭᱟᱹ ᱫᱚᱵᱚᱱ ᱧᱟᱢ ᱜᱮᱭᱟ᱾ ᱟᱨ ᱵᱤᱵᱷᱤᱱᱱᱚ ᱥᱚᱝᱜᱚᱴᱷᱚᱱ ᱠᱷᱚᱱ ᱥᱮ ᱟᱞᱮ ᱦᱚᱸ ᱢᱤᱫᱴᱮᱱ ᱵᱤᱵᱷᱤᱱᱱᱚ ᱥᱚᱝᱜᱚᱴᱷᱚᱱ ᱠᱷᱚᱱ ᱞᱮ ᱞᱟᱹᱭ ᱠᱟᱱ ᱡᱮ ᱟᱞᱮᱭᱟᱜ ᱦᱚᱸ ᱱᱤᱭᱟᱹ ᱜᱮ ᱢᱤᱫᱴᱮᱱ ᱠᱩᱠᱢᱩ ᱥᱮ ᱟᱸᱫᱳᱲ ᱢᱮᱱᱟᱜᱼᱟ ᱡᱮ ᱟᱞᱮ ᱛᱤᱦᱤᱧ ᱱᱤᱭᱟᱹ ᱫᱷᱟᱹᱨᱤᱡ, ᱛᱤᱱᱟᱹᱜ ᱫᱷᱟᱹᱨᱤᱡ ᱱᱤᱭᱟᱹ ᱟᱵᱚᱣᱟᱜ ᱥᱟᱝᱵᱤᱫᱷᱟᱱᱤᱠ ᱚᱫᱷᱤᱠᱟᱨ ᱵᱟᱝ ᱧᱟᱢᱚᱜ ᱠᱟᱱᱟ, ᱤᱱᱟᱹᱜ ᱫᱷᱟᱹᱨᱤᱡ ᱟᱵᱚᱣᱟᱜ ᱱᱤᱭᱟᱹ ᱞᱟᱹᱲᱦᱟᱹᱭ, ᱟᱵᱚᱣᱟᱜ ᱱᱤᱭᱟᱹ ᱡᱟᱹᱨᱤ ᱥᱮ ᱱᱤᱭᱟᱹ ᱞᱟᱲᱟᱣᱱᱟ ᱫᱚ ᱛᱟᱦᱮᱱ ᱛᱟᱵᱚᱱ ᱜᱮᱭᱟ᱾ ᱛᱤᱱᱟᱹᱜ ᱫᱤᱱ ᱫᱷᱟᱹᱨᱤᱡ ᱵᱟᱝ ᱠᱚᱢᱯᱞᱤᱴ ᱠᱟᱱ ᱛᱟᱵᱚᱱ, ᱤᱱᱟᱹᱜ ᱫᱷᱟᱹᱨᱤᱡ ᱫᱚ ᱟᱵᱚ ᱫᱚ ᱞᱟᱹᱲᱦᱟᱹᱭ ᱛᱮᱵᱚᱱ ᱛᱟᱦᱮᱱᱟ᱾ ᱱᱤᱭᱟᱹ ᱫᱚ ᱢᱤᱫᱴᱮᱱ ᱡᱚᱥ ᱠᱟᱱᱟ ᱥᱮ ᱠᱩᱠᱢᱩ ᱠᱟᱱᱟ᱾ ᱵᱟᱯᱤ ᱜᱚᱢᱠᱮ ᱴᱷᱮᱱ ᱢᱩᱪᱟᱹᱫ ᱠᱩᱠᱞᱤ᱾ ᱜᱚᱢᱠᱮ, ᱛᱚᱵᱮ ᱪᱮᱫ ᱟᱱᱫᱳᱞᱚᱱ ᱜᱮ ᱟᱵᱚᱣᱟᱜ ᱢᱩᱪᱟᱹᱫ ᱩᱯᱟᱭ ᱠᱟᱱᱟ? ᱮᱠᱢᱟᱛᱨᱚ ᱟᱱᱫᱳᱞᱚᱱ ᱠᱟᱛᱮ ᱜᱮ ᱱᱚᱣᱟ ᱠᱚ ᱥᱟᱱᱟᱢᱟᱜ ᱟᱵᱚ ᱦᱟᱛᱟᱣ ᱦᱩᱭᱩᱜ ᱛᱟᱵᱚᱱᱟ? ᱢᱤᱫᱴᱮᱡ ᱠᱟᱛᱷᱟ ᱠᱚ ᱢᱮᱱᱟ, ᱥᱤᱠᱠᱷᱤᱛᱚ ᱦᱚ, ᱥᱚᱝᱜᱚᱴᱷᱤᱛᱚ ᱦᱚ, ᱟᱱᱫᱳᱞᱚᱱ ᱠᱚᱨᱚ, ᱢᱟᱞᱤᱠ ᱦᱚ᱾ ᱛᱤᱱᱟᱹᱜ ᱫᱷᱟᱹᱵᱤᱡ ᱟᱱᱫᱳᱞᱚᱱ ᱟᱵᱚᱱ, ᱠᱷᱚᱡᱚᱜ ᱟᱵᱚᱱ, ᱠᱤᱱᱛᱩ ᱫᱷᱤᱨᱮ ᱫᱷᱤᱨᱮ ᱢᱟᱱᱥᱤᱠᱚᱛᱟ ᱢᱟᱹᱞᱤᱠᱚᱜ ᱞᱮᱠᱷᱟᱱ ᱦᱚᱸ ᱦᱩᱭᱩᱜ ᱛᱟᱵᱚᱱᱟ᱾ ᱟᱵᱚ ᱱᱚᱣᱟ ᱰᱮᱢᱳᱠᱨᱮᱥᱤ ᱫᱤᱥᱚᱢ ᱯᱨᱚᱛᱮᱠ 5 ᱵᱚᱪᱷᱚᱨ ᱚᱱᱛᱚᱨ ᱢᱟᱹᱞᱤᱠᱮ ᱪᱮᱧᱡᱚᱜ ᱠᱟᱱᱟ, ᱨᱟᱡᱽᱡᱚ ᱨᱮᱦᱚᱸ, ᱫᱤᱥᱚᱢ ᱨᱮᱦᱚᱸ᱾ ᱥᱩᱫᱷᱩ ᱡᱩᱜᱽ ᱡᱩᱜᱽ ᱠᱷᱚᱡ ᱵᱚᱱ ᱫᱤᱛᱮ ᱦᱚᱵᱮ, ᱠᱚᱨᱛᱮ ᱦᱚᱵᱮ, ᱟᱵᱚ ᱫᱚ ᱛᱤᱥ ᱵᱚᱱ ᱮᱢᱟᱣ ᱠᱚᱣᱟ? ᱛᱚ ᱤᱧ ᱫᱚᱧ ᱢᱮᱱᱟ, ᱱᱚᱜᱼᱚᱭ ᱱᱤᱛᱚᱜ ᱫᱷᱟᱹᱵᱤᱡ ᱟᱱᱫᱳᱞᱚᱱ ᱢᱟ ᱚᱵᱚᱥᱥᱳᱭ ᱪᱟᱞᱟᱜᱼᱟ, ᱥᱤᱠᱠᱷᱤᱛᱚ ᱨᱮ, ᱥᱚᱝᱜᱚᱴᱷᱤᱛᱚ ᱨᱮᱭᱟᱜ᱾ ᱦᱟᱯᱮᱱ ᱫᱤᱱ ᱨᱮ ᱟᱵᱚ ᱦᱚᱸ ᱡᱟᱛᱮ ᱡᱟᱦᱟᱸ ᱡᱟᱭᱜᱟ ᱠᱷᱚᱡ ᱢᱩᱞ ᱢᱟᱹᱱ ᱢᱟᱹᱪᱤ ᱠᱟᱱᱟ, ᱡᱟᱦᱟᱸ ᱠᱷᱚᱡ ᱨᱟᱡᱽᱡᱚ ᱯᱚᱨᱤᱪᱟᱞᱤᱛᱚᱜᱼᱟ, ᱟᱵᱚ ᱱᱚᱵᱟᱱᱱᱚ ᱥᱮ ᱢᱩᱠᱠᱷᱚᱢᱚᱱᱛᱨᱤᱛᱛᱚ ᱵᱟ ᱯᱩᱨᱟᱹ ᱠᱮᱵᱤᱱᱮᱴ, ᱚᱱᱟ ᱠᱚ ᱡᱟᱭᱜᱟ ᱨᱮ ᱟᱵᱚ ᱦᱚᱸ ᱡᱟᱛᱮ ᱥᱮᱴᱮᱨᱚᱜ ᱞᱮᱠᱟᱱ ᱢᱟᱱᱚᱥᱤᱠᱚᱛᱟ ᱵᱟ ᱟᱵᱚᱣᱟᱜ ᱥᱤᱠᱠᱷᱟᱜᱚᱛᱚ ᱱᱚᱣᱟ ᱠᱚᱵᱚᱱ ᱵᱮᱱᱟᱣ ᱢᱟ᱾ ᱱᱚᱣᱟ ᱟᱱᱫᱳᱞᱚᱱ ᱯᱞᱟᱥ ᱢᱟᱹᱞᱤᱠᱚᱜ ᱨᱮᱭᱟᱜ ᱢᱟᱱᱚᱥᱤᱠᱚᱛᱟ ᱛᱮᱵᱚᱱ ᱞᱟᱦᱟ ᱞᱮᱱᱠᱷᱟᱱ ᱯᱟᱥᱮᱡ ᱢᱤᱫ ᱫᱤᱱ ᱦᱤᱞᱳᱜ ᱟᱵᱚ ᱛᱮ ᱟᱵᱚ ᱵᱚᱱ ᱮᱢ ᱡᱚᱜᱟᱣ ᱫᱟᱲᱮᱭᱟᱜᱼᱟ, ᱛᱟᱦᱚᱞᱮ ᱦᱚᱭᱛᱳ ᱱᱩᱱᱟᱹᱜ ᱮᱴᱠᱮᱴᱚᱬᱮ ᱫᱚ ᱵᱟᱝ ᱦᱩᱭᱩᱜᱼᱟ᱾ ᱮᱠᱟᱞ ᱜᱮ, ᱟᱨ ᱚᱱᱟ ᱞᱟᱹᱜᱤᱫ ᱞᱟᱹᱠᱛᱤ ᱠᱟᱱᱟ ᱮᱠᱮᱵᱟᱨᱮ ᱜᱮ ᱥᱤᱠᱷᱱᱟᱹᱛ, ᱡᱟᱦᱟᱸ ᱫᱚ ᱡᱷᱚᱛᱚ ᱠᱷᱚᱱ ᱢᱤᱫᱴᱟᱝ ᱡᱟᱹᱛᱤ ᱞᱟᱹᱜᱤᱫ ᱛᱮ, ᱢᱤᱫᱴᱟᱝ ᱡᱟᱹᱛᱤᱭᱟᱜ ᱢᱟᱲᱟᱝ ᱥᱮᱱ ᱞᱟᱦᱟ ᱞᱟᱹᱜᱤᱫ ᱛᱮ ᱢᱮᱨᱩᱫᱚᱱᱰᱚ ᱠᱟᱱᱟ᱾ ᱵᱟᱱᱟᱨ ᱜᱚᱢᱠᱮ ᱜᱮ ᱚᱠᱛᱚ ᱮᱢ ᱞᱟᱹᱜᱤᱫ ᱛᱮ ᱟᱹᱰᱤ ᱟᱹᱰᱤ ᱟᱭᱢᱟ ᱥᱟᱨᱦᱟᱣ ᱴᱨᱟᱭᱤᱵᱽ ᱴᱤᱵᱷᱤ ᱯᱟᱦᱴᱟ ᱠᱷᱚᱱ᱾ ᱡᱟᱦᱟᱸ ᱤᱫᱤ ᱠᱟᱛᱮ ᱟᱵᱚ ᱵᱚᱱ ᱨᱚᱯᱚᱲ ᱠᱟᱱᱟ, ᱜᱚᱴᱟ ᱣᱮᱥᱴ ᱵᱮᱝᱜᱚᱞ ᱨᱮ ᱥᱟᱱᱛᱟᱲᱤ ᱢᱤᱰᱤᱭᱟᱢ ᱥᱠᱩᱞ ᱠᱚᱨᱮᱱᱟᱜ ᱱᱚᱜᱼᱚᱭ ᱱᱚᱝᱠᱟ ᱵᱟᱹᱲᱤᱡ ᱦᱟᱞᱚᱛ, ᱤᱱᱟᱹ ᱛᱟᱭᱚᱢ ᱦᱚᱸ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱟᱹᱰᱤ ᱥᱴᱨᱟᱜᱚᱞ ᱠᱟᱛᱮ ᱩᱱᱠᱩ ᱢᱟᱲᱟᱝ ᱥᱮᱱ ᱠᱚ ᱞᱟᱦᱟᱜ ᱠᱟᱱᱟ᱾ ᱟᱨ ᱡᱟᱦᱟᱸ ᱞᱮᱠᱟ ᱧᱮᱞᱚᱜ ᱠᱟᱱᱟ, ᱱᱚᱝᱠᱟ ᱥᱟᱵᱚᱞᱢᱟᱨᱟ ᱡᱟᱦᱟᱸ ᱥᱟᱱᱛᱟᱲᱤ ᱢᱤᱰᱤᱭᱟᱢ ᱥᱠᱩᱞ ᱨᱮ ᱩᱱᱠᱩ ᱟᱱᱫᱳᱞᱚᱱ ᱨᱮ ᱫᱩᱲᱩᱵ ᱦᱩᱭ ᱟᱠᱟᱱ ᱛᱟᱠᱚᱣᱟ, ᱩᱱᱠᱩᱣᱟᱜ ᱵᱷᱚᱵᱤᱥᱥᱚᱛ ᱱᱤᱛᱚᱜ ᱧᱩᱛᱟᱹᱛ ᱨᱮ, ᱟᱨ ᱩᱱᱠᱩ ᱱᱤᱛᱚᱜ ᱜᱚᱲᱚ ᱞᱟᱹᱠᱛᱤ ᱠᱟᱱᱟ ᱥᱟᱱᱟᱢ ᱥᱟᱱᱛᱟᱲᱤ ᱜᱚᱱᱚᱴᱷᱚᱱ ᱠᱚᱣᱟᱜ ᱦᱚᱸ᱾ ᱪᱮᱫᱟᱜ ᱥᱮ ᱥᱤᱠᱷᱱᱟᱹᱛ ᱡᱷᱚᱛᱚ ᱠᱷᱚᱱ ᱤᱢᱯᱚᱨᱴᱮᱱᱴ ᱡᱤᱱᱤᱥ ᱠᱟᱱᱟ ᱢᱤᱫᱴᱟᱝ ᱡᱟᱹᱛᱤ ᱞᱟᱹᱜᱤᱫ ᱛᱮ ᱢᱟᱲᱟᱝ ᱥᱮᱱ ᱞᱟᱦᱟ ᱤᱫᱤ ᱞᱟᱹᱜᱤᱫ ᱛᱮ᱾ ᱟᱨ ᱡᱟᱦᱟᱸ ᱞᱮᱠᱟ ᱵᱟᱱᱟᱨ ᱜᱚᱢᱠᱮ ᱠᱤᱱ ᱞᱟᱹᱭ ᱠᱮᱫᱟ, ᱡᱟᱦᱟᱸ ᱛᱤᱱ ᱵᱷᱳᱨ ᱟᱵᱚ ᱥᱚᱢᱟᱡᱽ ᱨᱮᱱ ᱯᱟᱹᱴᱷᱩᱣᱟᱹ ᱜᱤᱫᱽᱨᱟᱹ ᱠᱚ, ᱟᱵᱚ ᱥᱚᱢᱟᱡᱽ ᱨᱮᱱ ᱦᱚᱲ ᱠᱚ ᱠᱮᱵᱤᱱᱮᱴ ᱨᱮ, ᱥᱟᱱᱟᱢ ᱚᱯᱷᱤᱥ ᱟᱫᱟᱞᱚᱛ ᱠᱚᱨᱮ ᱵᱟᱵᱚᱱ ᱥᱮᱴᱮᱨᱚᱜᱼᱟ, ᱩᱱᱟᱹᱜ ᱵᱷᱳᱨ ᱠᱤᱱᱛᱩ ᱱᱚᱜᱼᱚᱭ ᱱᱚᱝᱠᱟ ᱜᱮ ᱛᱟᱦᱮᱸ ᱦᱩᱭᱩᱜ ᱛᱟᱵᱚᱱᱟ᱾ ᱟᱨ ᱚᱱᱟ ᱠᱷᱟᱹᱛᱤᱨ ᱜᱮ ᱥᱤᱠᱷᱱᱟᱹᱛ ᱫᱚ ᱟᱹᱰᱤ ᱜᱮ ᱞᱟᱹᱠᱛᱤ ᱠᱟᱱᱟ᱾ ᱛᱮᱦᱮᱧᱟᱜ ᱫᱤᱥᱚᱢ ᱠᱷᱚᱵᱚᱨ ᱟᱠᱷᱲᱟ ᱱᱚᱰᱮ ᱜᱤᱧ ᱛᱷᱩᱠᱩᱢ ᱮᱫᱟ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾